ᱟᱨ ᱡᱟᱦᱟᱸ ᱫᱚ ᱱᱚᱰᱮ ᱥᱟᱹᱨᱟᱹᱭᱟ ᱯᱨᱚᱠᱷᱚᱸᱰ ᱨᱮᱭᱟᱜ ᱡᱟᱦᱟᱸ ᱫᱩᱸᱫᱤᱭᱟᱹ ᱵᱟᱲᱮᱛ ᱟᱛᱳ ᱨᱮᱵᱚᱱ ᱥᱚᱦᱚᱨ ᱥᱮᱴᱮᱨ ᱟᱠᱟᱱ, ᱛᱮᱦᱮᱧ ᱥᱮᱴᱮᱨ ᱟᱵᱮᱱ ᱪᱤᱠᱟ ᱛᱮᱵᱮᱱ ᱩᱭᱦᱟᱹᱨ ᱠᱮᱫᱟ ᱛᱮᱦᱮᱧ ᱟᱹᱞᱤᱧ ᱵᱮᱱ ᱦᱚᱦᱚᱣᱟᱫ ᱞᱤᱧᱟ ᱢᱮᱱᱛᱮ ᱱᱟᱦᱟᱜ, ᱱᱚᱣᱟ ᱠᱚ ᱠᱟᱹᱴᱤᱡ ᱵᱮᱱ ᱞᱟᱹᱭ ᱧᱚᱜᱟ᱾ ᱱᱚᱣᱟ ᱤᱭᱟᱹ ᱛᱮᱞᱤᱧ ᱩᱭᱦᱟᱹᱨ ᱠᱮᱫᱟ ᱡᱮ ᱧᱮᱞᱚᱜᱚᱜ ᱠᱟᱱᱟ ᱟᱵᱚᱣᱟᱜ ᱥᱟᱱᱛᱟᱲ ᱥᱚᱢᱟᱡᱽ ᱨᱮ ᱟᱹᱰᱤ ᱜᱟᱱ ᱜᱮ ᱵᱟᱯᱞᱟ ᱦᱩᱭᱩᱜ ᱠᱟᱱᱟ᱾ ᱟᱫᱚ ᱮᱱᱛᱮᱫ ᱨᱮᱦᱚᱸ ᱵᱚᱞᱮ ᱱᱤᱭᱟᱹ ᱟᱵᱚ ᱥᱳᱥᱟᱞ ᱢᱤᱰᱤᱭᱟ ᱥᱮ ᱤᱭᱩᱴᱩᱵᱟᱨ ᱱᱚᱣᱟ ᱠᱚ ᱟᱵᱚ ᱯᱷᱮᱥᱵᱩᱠ ᱫᱩᱱᱤᱭᱟᱹ ᱨᱮ ᱵᱟᱵᱚᱱ ᱧᱮᱞ ᱧᱟᱢ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱤᱧᱤᱧ ᱢᱚᱱᱮ ᱠᱮᱫᱟ ᱡᱮ ᱟᱞᱮ ᱦᱚᱸ ᱥᱟᱹᱨᱟᱹᱭᱟ ᱦᱟᱴ ᱨᱮ, ᱡᱟᱦᱟᱸ ᱫᱚ ᱟᱞᱮᱭᱟᱜ ᱟᱛᱳ ᱫᱤᱥᱚᱢ ᱫᱚ ᱦᱩᱭᱩᱜ ᱠᱟᱱᱟ ᱫᱩᱸᱫᱤᱭᱟᱹ ᱵᱟᱲᱦᱮᱛ ᱟᱨ ᱯᱚᱧᱪᱟᱭᱮᱛ ᱫᱚ ᱦᱩᱭᱩᱜ ᱠᱟᱱᱟ ᱦᱟᱸᱜ ᱫᱤᱜᱷᱤ᱾ ᱟᱨ ᱱᱚᱰᱮ ᱤᱧ ᱱᱚᱣᱟ ᱜᱤᱧ ᱜᱚᱴᱟ ᱠᱮᱫᱟ ᱡᱮ ᱠᱤ ᱵᱚᱞᱮ ᱟᱵᱚ ᱦᱚᱸ ᱵᱚᱞᱮ ᱮᱠᱫᱚᱢ ᱢᱚᱡᱽ ᱛᱮ ᱟᱵᱚᱣᱟᱜ ᱠᱟᱞᱟᱠᱟᱨᱤ ᱵᱚᱱ ᱧᱮᱞ ᱦᱚᱪᱚ ᱠᱚ ᱫᱤᱥᱚᱢ ᱦᱚᱲ, ᱡᱮᱢᱚᱱ ᱛᱮ ᱟᱵᱚᱣᱟᱜ ᱧᱮᱞ ᱠᱟᱛᱮ ᱵᱚᱞᱮ ᱫᱤᱥᱚᱢ ᱦᱚᱲ ᱠᱚ ᱥᱟᱨᱦᱟᱣ ᱵᱚᱱ ᱟᱨ ᱱᱚᱝᱠᱟ ᱜᱮ ᱟᱠᱚ ᱦᱚᱸ ᱟᱵᱚ ᱞᱮᱠᱟ ᱠᱚ ᱩᱫᱩᱜ ᱪᱮᱫ ᱟᱵᱚᱱ᱾ ᱟᱵᱚ ᱱᱤᱱᱟᱹᱜ ᱵᱚᱱ ᱵᱟᱲᱟᱭ ᱠᱷᱟᱡ, ᱟᱵᱚ ᱠᱷᱚᱡ ᱰᱷᱮᱨ ᱟᱜᱟᱨ ᱠᱟᱞᱟᱠᱟᱨ ᱢᱮᱱᱟᱜ ᱠᱷᱟᱡ, ᱟᱵᱚ ᱦᱚᱸ ᱩᱱᱠᱩ ᱴᱷᱮᱡ ᱵᱚᱱ ᱥᱚᱢᱯᱚᱨᱠ ᱫᱟᱲᱮᱭᱟᱜᱼᱟ᱾ ᱟᱨ ᱫᱟᱨᱟᱭ ᱠᱟᱱ ᱡᱟᱦᱟᱸᱭᱴᱟᱜ ᱵᱮᱴᱟ ᱛᱟᱠᱚ ᱥᱮ ᱵᱤᱴᱤ ᱛᱟᱠᱚ ᱵᱟᱯᱞᱟ ᱨᱮ ᱩᱱᱠᱩ ᱴᱷᱮᱱ ᱠᱷᱚᱱ ᱵᱚᱱ ᱪᱮᱫ ᱡᱚᱝᱟ, ᱚᱱᱟ ᱞᱟᱹᱜᱤᱫ ᱛᱮᱞᱤᱧ ᱦᱚᱦᱚᱣᱟᱫ ᱵᱮᱱᱟ᱾ ᱟᱪᱪᱷᱟ, ᱠᱟᱹᱴᱤᱡ ᱱᱟᱦᱟᱜ ᱱᱚᱣᱟ ᱞᱤᱧ ᱢᱮᱱᱟ, ᱵᱟᱯᱞᱟ ᱢᱟ ᱱᱟᱦᱟᱜ ᱱᱚᱜᱼᱚᱭ ᱱᱤᱛ ᱵᱚᱱ ᱥᱚᱦᱚᱨ ᱥᱮᱴᱮᱨ ᱟᱠᱟᱱ, ᱟᱨ ᱵᱟᱯᱞᱟ ᱢᱟ ᱱᱟᱦᱟᱜ ᱵᱚᱱ ᱢᱮᱱ ᱠᱮᱭᱟ ᱟᱛᱳ ᱴᱚᱞᱟ ᱴᱟᱹᱴᱤ ᱨᱮᱢᱟ ᱱᱤᱛ ᱢᱟ ᱱᱟᱦᱟᱜ ᱵᱟᱭ ᱦᱩᱭᱩᱜ ᱠᱟᱱᱟ᱾ ᱵᱟᱯᱞᱟ ᱢᱟ ᱛᱤᱱ ᱠᱷᱚᱱᱟᱜ ᱱᱚᱣᱟ ᱫᱷᱟᱹᱨᱛᱤ ᱨᱮᱵᱚᱱ ᱵᱟᱥᱟᱣ ᱠᱟᱱᱟ, ᱟᱵᱚ ᱥᱟᱱᱛᱟᱲ ᱦᱚᱯᱚᱱᱟᱜ ᱢᱟ ᱱᱟᱦᱟᱜ ᱵᱟᱯᱞᱟ ᱦᱚᱨᱟ ᱢᱟ ᱩᱱ ᱠᱷᱚᱱᱟᱜ ᱢᱮᱱᱟᱜᱼᱟ᱾ ᱪᱮᱫ ᱱᱚᱣᱟ ᱥᱟᱡᱟᱣ ᱥᱟᱯᱲᱟᱣ ᱩᱱ ᱠᱷᱚᱱᱟᱜ ᱵᱟᱝ ᱛᱟᱦᱮᱸ ᱞᱮᱱᱟ ᱥᱮ ᱪᱮᱫ ᱞᱮᱠᱟ? ᱵᱟᱝ, ᱥᱟᱡᱟᱣ ᱥᱟᱯᱲᱟᱣ ᱫᱚ ᱛᱟᱦᱮᱸ ᱠᱟᱱ ᱜᱮᱭᱟ, ᱮᱱᱛᱮ ᱨᱮᱦᱚᱸ ᱟᱵᱚ ᱫᱚ ᱟᱹᱰᱤ ᱫᱤᱱ ᱫᱚ ᱟᱵᱚᱨᱮᱱ ᱫᱟᱫᱟ ᱦᱟᱲᱟᱢ ᱛᱟᱠᱚ ᱞᱟᱹᱭᱮᱫ ᱠᱟᱱ ᱛᱟᱦᱮᱱᱟ ᱡᱮ ᱟᱵᱚ ᱟᱹᱰᱤ ᱨᱮᱸᱜᱮᱡ ᱵᱚᱱ ᱛᱟᱦᱮᱸ ᱠᱟᱱᱟ, ᱚᱱᱟ ᱤᱭᱟᱹᱛᱮ ᱱᱚᱣᱟ ᱠᱚ ᱵᱟᱝ ᱠᱩᱞᱟᱹᱜ ᱠᱟᱱ ᱛᱟᱦᱮᱱᱟ᱾ ᱮᱱᱛᱮ ᱨᱮᱦᱚᱸ ᱱᱤᱛ ᱦᱚᱸ ᱱᱚᱣᱟ ᱵᱷᱤᱛ ᱧᱮᱞᱚᱜᱚᱜ ᱠᱟᱱ, ᱱᱚᱣᱟ ᱫᱚ ᱯᱟᱠᱟ ᱫᱚ ᱵᱟᱝ ᱠᱟᱱᱟ, ᱦᱟᱥᱟ ᱵᱷᱤᱛ ᱠᱟᱱᱟ, ᱟᱨ ᱦᱟᱥᱟ ᱛᱮᱜᱮ ᱞᱮ ᱯᱮᱱᱴᱤᱝ ᱫᱟ᱾ ᱛᱷᱚᱲᱟ ᱵᱟᱡᱟᱨ ᱠᱷᱚᱡ ᱨᱚᱝ ᱞᱮ ᱦᱟᱛᱟᱣ ᱟᱹᱜᱩ ᱠᱟᱫᱟ, ᱚᱱᱟ ᱠᱚᱛᱮ ᱞᱮ ᱯᱮᱱᱴᱤᱝ ᱵᱟᱲᱟᱭᱮᱫᱟ᱾ ᱮᱱᱠᱷᱟᱡ ᱦᱟᱥᱟ ᱛᱮᱜᱮ ᱞᱮ, ᱱᱩᱠᱩ ᱜᱤᱫᱽᱨᱟᱹ ᱢᱮᱱᱟᱜ ᱠᱚᱣᱟ, ᱱᱩᱠᱩ ᱵᱤᱴᱤ ᱜᱤᱫᱽᱨᱟᱹ ᱛᱟᱠᱚ ᱠᱟᱱᱟ ᱠᱚ, ᱟᱨ ᱱᱤᱠᱩ ᱜᱮ ᱵᱚᱞᱮ ᱱᱩᱠᱩ ᱴᱷᱮᱡ ᱤᱱᱠᱟ ᱠᱟᱞᱟ ᱢᱮᱱᱟᱜᱼᱟ ᱡᱮ ᱠᱤ ᱵᱚᱞᱮ ᱟᱵᱚ ᱠᱚ ᱩᱫᱩᱜ ᱟᱵᱚᱱ ᱠᱟᱱᱟ ᱛᱮᱦᱮᱧ᱾ ᱟᱹᱰᱤ ᱟᱹᱰᱤ ᱥᱟᱨᱦᱟᱣ᱾ ᱟᱨ ᱡᱟᱦᱟᱸ ᱥᱟᱱᱟᱢ ᱵᱚᱱ ᱟᱸᱡᱚᱢ ᱠᱮᱫ ᱜᱮᱭᱟ ᱟᱨᱮ ᱞᱟᱹᱭᱟᱫ ᱵᱚᱱ ᱜᱮᱭᱟ, ᱟᱨ ᱛᱮᱦᱮᱧ ᱫᱚ ᱦᱮᱡ ᱨᱮᱭᱟᱜ ᱡᱟᱦᱟᱸ ᱫᱚ ᱱᱟᱦᱟᱜ ᱰᱟᱦᱟᱨ ᱵᱚᱱ ᱥᱮᱸᱫᱽᱨᱟ ᱧᱟᱢ ᱠᱮᱫ, ᱱᱚᱰᱮ ᱦᱤᱡᱩᱜ ᱨᱮᱭᱟᱜ ᱫᱚ ᱱᱩᱭ ᱦᱚᱛᱮ ᱛᱮᱜᱮ ᱵᱚᱱ ᱧᱟᱢ ᱠᱮᱜᱼᱟ᱾ ᱟᱨ ᱱᱚᱰᱮᱱᱟᱜ ᱡᱟᱦᱟᱸ ᱠᱷᱚᱵᱚᱨ ᱵᱚᱱ ᱵᱟᱲᱟᱭ ᱫᱟᱲᱮᱭᱟᱜ ᱠᱟᱱᱟ, ᱛᱚ ᱱᱚᱣᱟ ᱵᱟᱲᱦᱤᱛ ᱟᱛᱳ ᱨᱮ ᱱᱚᱣᱟ ᱵᱟᱯᱞᱟ ᱞᱟᱹᱜᱤᱫ ᱛᱮ ᱛᱤᱱᱟᱹᱜ ᱥᱟᱯᱳᱨᱴ ᱢᱮᱱᱟᱜᱼᱟ ᱢᱮᱱᱛᱮ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ᱾ ᱟᱨ ᱟᱵᱚᱨᱮᱱ ᱢᱟᱥᱮᱱᱟᱜ ᱠᱟᱹᱴᱤᱡ ᱧᱩᱛᱩᱢ ᱵᱮᱱ ᱞᱟᱹᱭ ᱛᱟᱵᱮᱱᱟ᱾ ᱦᱮᱸ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱰᱷᱮᱱᱟ ᱥᱚᱨᱮᱱ᱾ ᱟᱨ ᱱᱚᱰᱮ ᱫᱚ ᱦᱟᱸᱜ ᱟᱹᱞᱤᱧ ᱫᱚ ᱥᱚᱢᱟᱡᱽ ᱞᱮᱠᱟᱛᱮᱞᱤᱧ ᱠᱟᱹᱢᱤᱭᱟ, ᱥᱚᱢᱟᱡᱽ ᱥᱮᱵᱟ᱾ ᱟᱨ ᱡᱟᱦᱟᱸᱭ ᱱᱩᱭ ᱵᱮᱴᱟᱣᱟᱜ ᱵᱟᱯᱞᱟ ᱦᱩᱭᱩᱜ ᱠᱟᱱ, ᱱᱩᱭ ᱫᱚ ᱦᱟᱸᱜ ᱵᱷᱟᱹᱪᱟᱹᱧ ᱜᱤᱫᱽᱨᱟᱹ ᱠᱟᱱᱟᱭ, ᱵᱚᱞᱮ ᱛᱟᱞᱟᱫᱟ ᱨᱮᱱ ᱠᱚᱲᱟ ᱠᱟᱱᱟᱭ ᱢᱮᱱᱛᱮ᱾ ᱟᱨ ᱱᱚᱣᱟ ᱫᱚ ᱦᱟᱸᱜ ᱚᱱᱟᱛᱮ ᱤᱧᱟᱹᱜ ᱚᱲᱟᱜ ᱫᱚ ᱦᱟᱸᱜ ᱯᱚᱪᱷᱤᱢ ᱥᱟ ᱦᱩᱭᱩᱜ ᱠᱟᱱᱟ, ᱟᱨ ᱱᱩᱭ ᱮᱱᱛᱮᱫ ᱱᱩᱭ ᱵᱮᱴᱟ ᱛᱟᱠᱚᱣᱟᱜ ᱫᱚ ᱦᱟᱸᱜ ᱯᱩᱨᱩᱵ ᱥᱟ᱾ ᱟᱫᱚ ᱱᱚᱸᱰᱮ ᱜᱮ ᱥᱟᱢᱱᱮ ᱨᱮ ᱢᱤᱱᱟᱹᱧᱟ᱾ ᱟᱫᱚ ᱤᱧ ᱦᱚᱸ ᱛᱷᱚᱲᱟᱧ ᱜᱩᱱᱟᱹᱱᱚᱜᱼᱟ, ᱵᱚᱞᱮ ᱟᱞᱮ ᱤᱭᱩᱴᱤᱭᱩᱵᱽ ᱫᱩᱱᱤᱭᱟᱹ ᱨᱮ ᱛᱷᱚᱲᱟ ᱞᱮ ᱯᱷᱮᱢᱟᱥ ᱧᱚᱜ ᱞᱮᱱᱠᱷᱟᱱ ᱛᱮ ᱦᱚᱲ ᱦᱚᱸ ᱟᱞᱮᱭᱟᱜ ᱧᱮᱞᱛᱮ ᱡᱮᱢᱚᱱ ᱠᱚ ᱪᱮᱫ, ᱚᱱᱟ ᱤᱭᱟᱹᱛᱮ ᱟᱢ ᱫᱚᱧ ᱦᱚᱦᱚᱣᱟᱫ ᱢᱮ ᱛᱟᱦᱮᱱᱟ᱾ ᱟᱹᱰᱤ ᱟᱹᱰᱤ ᱥᱟᱨᱦᱟᱣ᱾ ᱟᱨ ᱡᱟᱦᱟᱸ ᱫᱚᱵᱚᱱ ᱧᱮᱞ ᱠᱮᱫ ᱜᱮᱭᱟ, ᱡᱟᱦᱟᱸ ᱫᱚ ᱰᱷᱮᱱᱟ ᱥᱚᱨᱮᱱ ᱠᱟᱱ ᱛᱟᱵᱚᱱᱟᱭ ᱱᱟᱦᱟᱜ, ᱟᱨ ᱱᱩᱭᱟᱜ ᱦᱩᱫᱤᱥ ᱩᱭᱦᱟᱹᱨ ᱛᱮᱜᱮ ᱛᱮᱦᱮᱧ ᱱᱚᱣᱟ ᱠᱚ ᱠᱟᱹᱢᱤ ᱫᱚ ᱱᱟᱦᱟᱜ ᱡᱟᱦᱟᱸ ᱵᱚᱱ ᱧᱮᱞᱮᱫ ᱠᱟᱱᱟ, ᱪᱤᱛᱟᱹᱨ ᱠᱚ ᱵᱮᱱᱟᱣ ᱟᱠᱟᱫ ᱛᱟᱵᱚᱱ᱾ ᱟᱨ ᱧᱮᱞᱚᱜᱚᱜ ᱠᱟᱱᱟ, ᱠᱚᱢ ᱥᱮ ᱠᱚᱢ ᱱᱚᱰᱮ ᱵᱚᱱ ᱞᱟᱜᱽᱵᱷᱟᱜᱽ ᱵᱚᱱ ᱟᱱᱫᱟᱡᱟ ᱵᱚᱱ ᱞᱟᱜᱟᱣ ᱫᱟᱲᱮᱭᱟᱜᱼᱟ ᱡᱮ ᱱᱚᱣᱟ ᱵᱷᱤᱛ ᱢᱤᱫ ᱱᱟᱠᱷᱟ ᱠᱷᱚᱱ ᱵᱚᱱ ᱠᱚᱭᱚᱜ ᱞᱮᱠᱷᱟᱱ ᱦᱟᱱᱟ ᱢᱩᱪᱟᱹᱫ ᱵᱟᱝ, ᱚᱱᱠᱟ ᱥᱟᱡᱟᱣ ᱥᱟᱯᱲᱟᱣ ᱵᱟᱭ ᱛᱟᱦᱮᱸ ᱞᱮᱱᱟ, ᱚᱠᱟ ᱫᱚ ᱯᱚᱭᱥᱟ ᱠᱟᱹᱣᱰᱤ ᱟᱹᱨᱤ ᱨᱮᱭᱟᱜ ᱡᱟᱦᱟᱸ ᱫᱚ ᱠᱚᱢ ᱛᱟᱦᱮᱸ ᱞᱮᱱᱟ, ᱚᱱᱟ ᱞᱮᱠᱟᱛᱮ ᱵᱟᱡᱟᱨ ᱠᱷᱚᱱᱟᱜ ᱨᱚᱝ ᱡᱟᱦᱟᱸ ᱠᱷᱚᱱᱟᱜ ᱯᱮᱱᱴᱤᱝ ᱚᱱᱟ ᱠᱚ ᱵᱟᱵᱚᱱ ᱟᱹᱜᱩ ᱫᱟᱲᱮᱭᱟᱜ ᱠᱟᱱ ᱛᱟᱦᱮᱱᱟ᱾ ᱱᱤᱛᱚᱝ ᱫᱚ ᱰᱷᱮᱨ ᱵᱚᱱ ᱞᱟᱦᱟᱭᱮᱱᱟ᱾ ᱟᱨ ᱚᱱᱟ ᱤᱭᱟᱹᱛᱮ ᱛᱮᱦᱮᱧ ᱰᱷᱮᱱᱟ ᱥᱚᱨᱮᱱᱮ ᱩᱭᱦᱟᱹᱨ ᱧᱟᱢ ᱠᱮᱫᱟ, ᱵᱟᱝᱢᱟ ᱢᱤᱫᱴᱟᱝ ᱤᱭᱩᱴᱩᱵᱽ ᱢᱟᱫᱽᱫᱷᱚᱢ ᱛᱮᱦᱚᱸ ᱱᱚᱣᱟ ᱠᱚ ᱠᱟᱹᱢᱤ ᱦᱚᱨᱟ ᱡᱟᱦᱟᱸ ᱢᱮᱱᱟᱜ, ᱱᱚᱣᱟ ᱪᱮᱛᱟᱱ ᱛᱮ ᱪᱟᱞᱟᱜ ᱢᱟ ᱟᱨ ᱥᱟᱱᱟᱢ ᱟᱵᱚᱨᱮᱱ ᱥᱟᱱᱛᱟᱲ ᱥᱚᱢᱟᱡᱽ ᱦᱚᱲ ᱠᱚ ᱵᱟᱲᱟᱭ ᱫᱟᱲᱮᱭᱟᱜ ᱢᱟ ᱡᱮ ᱟᱵᱚ ᱫᱚ ᱱᱚᱜᱼᱚ ᱱᱚᱝᱠᱟ ᱵᱚᱱ ᱥᱟᱡᱟᱣ ᱥᱟᱯᱲᱟᱜ ᱢᱟ, ᱵᱟᱯᱞᱟ ᱨᱮ ᱥᱟᱱᱟᱢ ᱦᱚᱲ ᱵᱚᱱ ᱥᱟᱯᱷᱟᱜ ᱢᱟ᱾ ᱟᱫᱚ ᱮᱸᱰᱮᱠᱷᱟᱱ ᱟᱵᱚᱨᱮᱱ ᱱᱚᱰᱮ ᱱᱟᱦᱟᱜ ᱡᱟᱦᱟᱸ ᱵᱟᱜᱟᱞ ᱨᱮᱵᱚᱱ ᱧᱮᱞᱮᱫ ᱠᱚᱣᱟ, ᱱᱩᱠᱩ ᱠᱚ ᱦᱚᱛᱮ ᱛᱮᱜᱮ ᱱᱚᱣᱟ ᱠᱟᱹᱢᱤ ᱦᱚᱨᱟ ᱫᱚ ᱞᱟᱦᱟᱣ ᱟᱠᱟᱱᱟ᱾ ᱟᱨ ᱡᱟᱦᱟᱸ ᱫᱚ ᱰᱷᱮᱱᱟ ᱥᱚᱨᱮᱱᱟᱜ ᱩᱭᱦᱟᱹᱨ, ᱚᱱᱟ ᱩᱭᱦᱟᱹᱨ ᱯᱩᱨᱟᱹᱣ ᱛᱟᱭ ᱞᱟᱹᱜᱤᱫ ᱱᱩᱠᱩ ᱠᱚ ᱥᱟᱱᱟᱢ ᱠᱚ ᱜᱚᱲᱚ ᱥᱚᱯᱚᱲᱚ ᱟᱠᱟᱱᱟ᱾ ᱮᱸᱰᱮᱠᱷᱟᱱ ᱱᱩᱠᱩ ᱴᱷᱮᱱ ᱠᱷᱚᱱ ᱦᱚᱸ ᱢᱤᱫ ᱵᱟᱨ ᱠᱟᱛᱷᱟ ᱵᱚᱱ ᱠᱩᱞᱤ ᱡᱚᱱᱚᱜ ᱠᱟᱱᱟ᱾ ᱱᱚᱰᱮ ᱱᱟᱦᱟᱜ ᱛᱟᱞᱟᱛ ᱫᱟ ᱢᱮᱱᱟᱭᱟ, ᱡᱟᱦᱟᱸᱭ ᱫᱚ ᱮᱱᱛᱮᱫ ᱢᱟᱨᱟᱝ ᱵᱮᱴᱟ ᱨᱮᱱ ᱠᱩᱨᱩᱢᱩᱴᱩ ᱠᱟᱫᱟ, ᱚᱱᱟᱜᱮ ᱦᱟᱸᱜ ᱤᱧᱟᱹᱜ ᱢᱮᱱ ᱫᱚ᱾ ᱪᱮᱫᱟᱜ ᱥᱮ ᱩᱱᱤᱜᱮ ᱢᱮᱛᱟᱫᱤᱧ ᱛᱟᱦᱮᱸᱫ ᱱᱤᱝᱠᱟᱹ ᱵᱚᱞᱮ ᱟᱵᱚᱨᱮᱱ ᱤᱭᱩᱴᱩᱵᱟᱨ ᱥᱮ ᱚᱱᱠᱟ ᱥᱳᱥᱟᱞ ᱢᱤᱰᱤᱭᱟ ᱠᱚ ᱧᱟᱢᱚᱜ ᱠᱷᱟᱱ ᱵᱚᱞᱮ ᱟᱵᱚᱣᱟᱜ ᱡᱮᱢᱚᱱ ᱛᱮ ᱵᱚᱞᱮ ᱟᱵᱚ ᱫᱩᱱᱤᱭᱟᱹ ᱨᱮᱱ ᱦᱚᱲ ᱠᱚ ᱧᱮᱞ ᱧᱟᱢ ᱵᱚᱱ, ᱚᱱᱟ ᱤᱭᱟᱹᱛᱮ ᱫᱮᱞᱟ ᱱᱟᱦᱟᱜ ᱤᱧ ᱧᱟᱯᱟᱢ ᱦᱚᱪᱚᱭᱮᱫ ᱢᱮᱭᱟ, ᱱᱩᱭ ᱚᱸᱰᱮ ᱫᱩᱲᱩᱵ ᱠᱟᱱᱟ᱾ ᱟᱨ ᱫᱮᱞᱟ ᱮᱠᱟᱞ ᱵᱚᱱ ᱡᱚᱱᱚᱜ ᱠᱟᱱᱟ᱾ ᱟᱨ ᱠᱟᱹᱴᱤᱡ ᱱᱟᱦᱟᱜ ᱢᱟᱥᱮ ᱞᱟᱹᱭ ᱵᱮᱱ ᱱᱟᱦᱟᱜ ᱟᱵᱮᱱᱟᱜ ᱧᱩᱛᱩᱢ ᱠᱚ ᱟᱨ ᱱᱚᱰᱮᱱᱟᱜ ᱟᱹᱛᱩ ᱴᱷᱤᱠᱟᱹᱱᱟ ᱠᱚ᱾ ᱦᱮᱸ, ᱟᱞᱮᱭᱟᱜ ᱧᱩᱛᱩᱢ ᱫᱚ ᱢᱟᱦᱟᱫᱮᱵ ᱥᱚᱨᱮᱱ᱾ ᱟᱫᱚ ᱤᱧ ᱨᱮᱱ ᱱᱤᱛᱚᱜ ᱢᱟᱨᱟᱝ ᱵᱮᱴᱟᱧ ᱵᱟᱯᱞᱟᱭ ᱞᱟᱹᱜᱤᱫ ᱛᱮ, ᱟᱫᱚ ᱵᱚᱞᱮᱧ ᱢᱚᱱᱮ ᱟᱠᱟᱫᱼᱟ, ᱵᱚᱞᱮ ᱤᱧ ᱵᱟᱹᱲᱦᱤᱭᱟᱹ ᱛᱮ ᱚᱲᱟᱜ ᱫᱩᱣᱟᱹᱨ ᱥᱟᱡᱟᱣ ᱥᱟᱯᱲᱟᱣ ᱞᱮᱱᱠᱷᱟᱡ ᱟᱨ ᱫᱤᱥᱚᱢ ᱦᱚᱲ ᱠᱚ ᱧᱮᱞ ᱫᱟᱲᱮᱭᱟᱜ ᱢᱟ, ᱥᱮ ᱟᱞᱮ ᱠᱚᱦᱚᱸ ᱞᱮ ᱧᱮᱞ ᱢᱟ, ᱵᱚᱞᱮ ᱱᱚᱝᱠᱟ ᱞᱮ ᱥᱟᱡᱟᱣ ᱥᱟᱯᱲᱟᱣᱟ, ᱵᱚᱞᱮ ᱟᱯᱱᱟᱨ ᱤᱭᱟᱹ ᱨᱮᱜᱮ ᱠᱟᱞᱟᱠᱟᱨ ᱩᱰᱩᱠ ᱮᱱᱟ, ᱵᱚᱞᱮ ᱱᱚᱝᱠᱟ ᱵᱚᱱ ᱥᱟᱡᱟᱣ ᱞᱮᱠᱷᱟᱡ ᱵᱚᱞᱮ ᱢᱚᱡᱽ ᱧᱮᱞᱚᱜᱼᱟ᱾ ᱠᱟᱹᱢᱤᱭᱟ᱾ ᱟᱪᱪᱷᱟ, ᱟᱵᱮᱱ ᱱᱟᱦᱟᱜ ᱱᱚᱣᱟ ᱵᱮᱱ ᱞᱟᱹᱭᱟ᱾ ᱱᱚᱣᱟ ᱵᱚᱱ ᱱᱚᱝᱠᱟ ᱵᱚᱱ ᱥᱟᱡᱟᱣ ᱞᱮᱠᱷᱟᱡ ᱵᱚᱞᱮ ᱵᱚᱱ ᱱᱚᱣᱟ ᱵᱚᱱ ᱱᱟᱥᱮᱭᱟᱜ ᱟᱵᱚ ᱱᱚᱣᱟ ᱠᱚᱨᱮᱱᱟᱜ ᱪᱮᱫ ᱵᱮᱵᱚᱥᱛᱷᱟ ᱦᱩᱭᱩᱜ ᱠᱷᱟᱡ ᱵᱚᱞᱮ ᱚᱱᱟ ᱵᱚᱱ ᱠᱩᱞᱤ ᱠᱮᱫᱮᱭᱟ ᱵᱚᱱ᱾ ᱮᱠᱟᱞ, ᱮᱠᱟᱞ᱾ ᱵᱚᱞᱮ ᱤᱭᱩᱴᱩᱵᱽ ᱨᱮ ᱛᱚᱵᱮ ᱵᱚᱱ ᱟᱲᱟᱜ ᱫᱟᱲᱮᱭᱟᱜ ᱪᱮᱫ ᱞᱮᱠᱟ ᱵᱚᱱ, ᱟᱫᱚ ᱢᱮᱱᱫᱟ ᱦᱮᱸ ᱢᱮᱱᱟᱭ ᱜᱮᱭᱟ ᱢᱤᱫᱴᱮᱡ, ᱵᱚᱞᱮ ᱩᱱᱤ ᱜᱮ ᱢᱟᱸᱜᱟᱣ ᱦᱩᱭᱩᱜᱼᱟ᱾ ᱮᱠᱟᱞ, ᱮᱠᱟᱞ᱾ ᱦᱮᱸ, ᱟᱪᱪᱷᱟ, ᱠᱟᱹᱴᱤᱡ ᱱᱚᱣᱟ ᱵᱮᱱ ᱞᱟᱹᱭᱟ ᱱᱟᱦᱟᱜ, ᱛᱮᱦᱮᱧᱟᱜ ᱠᱟᱹᱢᱤ ᱦᱚᱨᱟ ᱡᱟᱦᱟᱸ ᱫᱚ ᱚᱱᱟ ᱫᱚ ᱱᱟᱦᱟᱜ ᱵᱟᱯᱞᱟ ᱧᱩᱛᱩᱢ ᱛᱮᱜᱮ ᱵᱚᱱ ᱥᱟᱡᱟᱣ ᱥᱟᱯᱲᱟᱣ ᱮᱫᱟ᱾ ᱟᱨ ᱮᱸᱰᱮᱠᱷᱟᱱ ᱠᱟᱹᱴᱤᱡ ᱱᱚᱣᱟ ᱦᱚᱸᱵᱮᱱ ᱞᱟᱹᱭᱟ ᱟᱵᱮᱱᱟᱜ ᱢᱚᱪᱟᱛᱮ ᱱᱟᱦᱟᱜ, ᱡᱟᱦᱟᱸ ᱫᱚ ᱚᱱᱟ ᱵᱟᱯᱞᱟ ᱠᱟᱹᱢᱤ ᱦᱚᱨᱟ ᱫᱚ ᱱᱟᱦᱟᱜ ᱛᱤᱥ ᱠᱚ, ᱢᱟᱱᱮ, ᱫᱷᱩᱛᱤ ᱠᱟᱹᱢᱤ ᱱᱟᱦᱟᱜ ᱡᱟᱦᱟᱸ ᱟᱵᱚ ᱢᱟᱵᱚᱱ ᱢᱮᱱᱟ ᱫᱷᱩᱛᱤᱜ ᱟᱵᱚᱱ, ᱦᱮᱸ, ᱤᱱᱟᱹ ᱛᱟᱭᱚᱢ ᱵᱚᱱ ᱵᱟᱹᱨᱭᱟᱹᱛᱚᱜ, ᱱᱚᱣᱟ ᱠᱚ ᱠᱟᱹᱢᱤ ᱦᱚᱨᱟ ᱱᱟᱦᱟᱜ ᱠᱟᱹᱴᱤᱡ ᱵᱮᱱ ᱞᱟᱹᱭᱟ ᱴᱷᱟᱹᱣᱠᱟᱹ ᱥᱟᱺᱦᱤᱡ᱾ 4 ᱛᱟᱹᱨᱤᱠᱷ ᱫᱚ ᱫᱷᱩᱛᱤ ᱠᱚ ᱦᱮᱡ ᱟᱵᱚᱱᱟ, ᱫᱷᱩᱛᱤ ᱯᱮᱲᱟ᱾ ᱮᱠᱟᱞ, 5 ᱛᱟᱹᱨᱤᱠᱷ ᱫᱚ ᱢᱟᱰᱣᱟᱭᱟᱵᱚᱱ᱾ ᱮᱠᱟᱞ᱾ 6 ᱛᱟᱹᱨᱤᱠᱷ ᱫᱚᱵᱚᱱ ᱵᱟᱹᱨᱭᱟᱹᱛᱚᱜᱼᱟ᱾ ᱮᱠᱟᱞ᱾ 7 ᱛᱟᱹᱨᱤᱠᱷ ᱫᱚ ᱵᱟᱹᱦᱩᱭ ᱥᱮᱴᱮᱨ ᱟᱵᱚᱱᱟ᱾ ᱟᱪᱪᱷᱟ, ᱱᱟᱦᱟᱜ ᱱᱚᱰᱮ ᱵᱟᱹᱨᱭᱟᱹᱛ ᱡᱚᱠᱷᱚᱱ ᱵᱚᱱ ᱪᱟᱞᱟᱜ ᱠᱟᱱᱟ, ᱮᱸᱰᱮᱠᱷᱟᱱ ᱱᱚᱣᱟ ᱵᱟᱲᱦᱤᱛ ᱟᱛᱳ ᱠᱷᱚᱡ ᱫᱚ ᱱᱟᱦᱟᱜ ᱛᱤᱱᱟᱹᱜ ᱡᱷᱟᱹᱞ ᱵᱚᱱ ᱪᱟᱞᱟᱜ ᱠᱟᱱᱟ? ᱪᱟᱞᱟᱜ ᱟᱵᱚᱱ ᱢᱚᱴᱟᱢᱩᱴᱤ 40 ᱠᱤᱞᱳᱢᱤᱴᱟᱨ᱾ ᱢᱟᱱᱮ ᱱᱚᱣᱟ ᱢᱟ ᱥᱟᱹᱨᱟᱹᱭᱟ ᱯᱨᱚᱠᱷᱚᱸᱰ ᱠᱟᱱᱟ ᱱᱟᱦᱟᱜ᱾ ᱥᱟᱹᱨᱟᱹᱭᱟ ᱯᱨᱚᱠᱷᱚᱸᱰ ᱨᱮᱜᱮ ᱵᱚᱱ ᱯᱮᱲᱟᱜ ᱠᱟᱱᱟ ᱥᱮ ᱱᱟᱦᱟᱜ ᱮᱴᱟᱜ ᱯᱨᱚᱠᱷᱚᱸᱰ? ᱨᱟᱢᱜᱚᱲ ᱯᱨᱚᱠᱷᱚᱸᱰ᱾ ᱛᱚ ᱵᱟᱲᱟᱭ ᱫᱟᱲᱮᱭᱟᱜ ᱠᱟᱱᱟ ᱵᱚᱱ, ᱛᱮᱦᱮᱧ ᱥᱟᱹᱨᱟᱹᱭᱟ ᱯᱨᱚᱠᱷᱚᱸᱰ ᱠᱷᱚᱱᱟᱜ ᱡᱟᱦᱟᱸ ᱫᱚ ᱵᱟᱹᱨᱭᱟᱹᱛ ᱵᱚᱱ ᱪᱟᱞᱟᱜᱼᱟ, ᱚᱱᱟ ᱫᱚ ᱱᱟᱦᱟᱜ ᱨᱟᱢᱜᱚᱲ ᱯᱨᱚᱠᱷᱚᱸᱰ ᱵᱚᱱ ᱪᱟᱞᱟᱜᱼᱟ᱾ ᱵᱟᱹᱨᱭᱟᱹᱛ ᱫᱚ ᱱᱟᱦᱟᱜ ᱛᱤᱱᱟᱹᱜ ᱛᱟᱹᱨᱤᱠᱷ? 6 ᱛᱟᱹᱨᱤᱠᱷ᱾ 6 ᱛᱟᱹᱨᱤᱠᱷ ᱨᱮ᱾ ᱟᱨ ᱡᱟᱦᱟᱸ ᱱᱟᱦᱟᱜ ᱱᱚᱰᱮ ᱪᱤᱛᱟᱹᱨ ᱵᱚᱱ ᱧᱮᱞ ᱠᱟᱜ, ᱥᱟᱡᱟᱣ ᱥᱟᱯᱲᱟᱣ, ᱟᱨ ᱱᱚᱣᱟ ᱨᱮᱭᱟᱜ ᱠᱟᱹᱢᱤ ᱦᱚᱨᱟ ᱫᱚ ᱚᱱᱮ ᱵᱚᱱ ᱵᱟᱲᱟᱭ ᱠᱮᱫᱟ ᱡᱮ 6 ᱛᱟᱹᱨᱤᱠᱷ ᱱᱚᱰᱮ ᱠᱷᱚᱱᱟᱜ ᱵᱟᱹᱨᱭᱟᱹᱛ ᱵᱚᱱ ᱪᱟᱞᱟᱜᱼᱟ᱾ ᱟᱨ ᱮᱸᱰᱮᱠᱷᱟᱱ ᱱᱩᱭ ᱫᱚ ᱱᱟᱦᱟᱜ ᱵᱮᱴᱟ ᱨᱮᱱ ᱵᱟᱵᱟ ᱠᱟᱱᱟᱭ᱾ ᱟᱨ ᱱᱩᱭᱟᱜ ᱦᱩᱫᱤᱥ ᱩᱭᱦᱟᱹᱨ ᱧᱮᱞ ᱛᱟᱭ ᱢᱮ ᱱᱟᱦᱟᱜ᱾ ᱟᱨ ᱠᱮᱢᱮᱨᱟ ᱢᱟᱥᱴᱟᱨ, ᱛᱷᱚᱲᱟ ᱪᱚᱴ ᱥᱮᱫ ᱪᱤᱛᱟᱹᱨ ᱦᱚᱸᱢ ᱫᱮᱠᱷᱟᱣᱟ ᱡᱮ ᱚᱱᱟ ᱵᱷᱤᱛ ᱨᱮ ᱡᱟᱦᱟᱸ ᱪᱤᱛᱟᱹᱨ ᱵᱮᱱ ᱵᱮᱱᱟᱣ ᱠᱮᱜᱼᱟ ᱟᱵᱮᱱᱟᱜ ᱛᱤ ᱛᱮ, ᱟᱨ ᱥᱮ ᱵᱟᱝ ᱧᱮᱞᱟᱜ ᱡᱤᱱᱤᱥ ᱵᱮᱱ ᱧᱮᱞ ᱧᱟᱢ ᱦᱚᱪᱚ ᱠᱮᱫᱟ ᱛᱮᱦᱮᱧ ᱥᱟᱱᱟᱢ ᱦᱚᱲ ᱛᱟᱞᱟᱨᱮ, ᱢᱮᱱᱠᱷᱟᱱ ᱱᱚᱣᱟ ᱠᱚ ᱱᱟᱦᱟᱜ ᱚᱠᱟ ᱠᱷᱚᱱ ᱚᱱᱟ ᱜᱮᱭᱟᱱ ᱵᱮᱱ ᱦᱟᱛᱟᱣ ᱠᱟᱜᱼᱟ ᱥᱮ ᱚᱠᱟ ᱠᱷᱚᱱ ᱴᱨᱮᱱᱤᱝ ᱵᱮᱱ ᱦᱟᱛᱟᱣ ᱠᱟᱜᱼᱟ, ᱱᱚᱣᱟ ᱠᱟᱹᱴᱤᱡ ᱵᱮᱱ ᱞᱟᱹᱭ ᱥᱚᱫᱚᱨᱟ᱾ ᱱᱚᱣᱟ ᱫᱚ ᱮᱱᱛᱮᱫ ᱟᱹᱞᱤᱧ ᱡᱮ ᱱᱚᱣᱟ ᱠᱷᱚᱱ ᱢᱟᱲᱟᱝ ᱡᱟᱦᱟᱸ ᱨᱮᱦᱚᱸ ᱵᱟᱹᱞᱤᱧ ᱵᱮᱱᱟᱣ ᱵᱟᱲᱟ ᱟᱠᱟᱫᱟ᱾ ᱟᱫᱚ ᱚᱱᱮ ᱤᱭᱩᱴᱤᱭᱩᱵᱽ ᱨᱮ ᱵᱚᱞᱮ ᱮᱠᱟᱞ᱾ ᱧᱮᱞ ᱧᱮᱞ ᱛᱮᱜᱮ ᱵᱚᱞᱮ ᱛᱷᱚᱲᱟ ᱞᱤᱧ ᱠᱩᱨᱩᱢᱩᱴᱩ ᱟᱠᱟᱫᱟ᱾ ᱮᱠᱟᱞ, ᱮᱠᱟᱞ᱾ ᱥᱮ ᱢᱤᱰᱤᱭᱟ ᱫᱟᱨᱟᱭ ᱛᱮᱦᱚᱸ᱾ ᱦᱮᱸ᱾ ᱮᱸᱰᱮᱠᱷᱟᱱ ᱱᱟᱦᱟᱜ ᱟᱵᱮᱱᱟᱜ ᱥᱟᱡᱟᱣ ᱥᱟᱯᱲᱟᱣ ᱢᱟᱠᱚ ᱧᱮᱞ ᱜᱮᱭᱟ ᱱᱟᱦᱟᱜ᱾ ᱧᱮᱞ᱾ ᱮᱸᱰᱮᱠᱷᱟᱱ ᱟᱵᱮᱱ ᱡᱩᱫᱤ ᱚᱸᱰᱮ ᱠᱷᱚᱱᱟᱜ ᱠᱚ ᱠᱚᱱᱴᱮᱠᱴ ᱵᱮᱱᱟ, ᱡᱮᱞᱮᱠᱟ, ᱛᱚ ᱮᱴᱟᱜ ᱟᱛᱳ ᱨᱮ, ᱢᱟᱱ ᱞᱚ ᱛᱮᱦᱮᱧ ᱥᱤᱨᱟᱹᱭᱟ ᱯᱨᱚᱠᱷᱚᱸᱰ ᱨᱮ ᱢᱮᱱᱟᱜ ᱵᱮᱱ ᱠᱷᱟᱱ, ᱛᱚ ᱮᱴᱟᱜ ᱯᱨᱚᱠᱷᱚᱸᱰ ᱨᱮᱭᱟᱜ ᱮᱴᱟᱜ ᱡᱮᱞᱟ ᱛᱮᱦᱚᱸ ᱠᱚ ᱠᱷᱚᱡᱽ ᱵᱮᱱ ᱠᱷᱟᱱ, ᱪᱮᱫ ᱚᱸᱰᱮ ᱠᱟᱹᱢᱤ ᱵᱮᱱ ᱪᱟᱞᱟᱣ ᱫᱟᱲᱮᱭᱟᱜᱼᱟ? ᱦᱮᱸ, ᱵᱚᱞᱮ ᱧᱮᱞ ᱟᱹᱞᱤᱧ ᱵᱚᱞᱮ ᱟᱹᱞᱤᱧᱟᱜ ᱡᱮ ᱡᱟᱦᱟᱸ ᱡᱳᱜᱟᱡᱳᱜᱽ ᱫᱟᱲᱮᱭᱟᱜᱼᱟ᱾ ᱟᱨ ᱮᱸᱰᱮᱠᱷᱟᱱ ᱥᱟᱱᱟᱢ ᱦᱚᱲ ᱱᱟᱦᱟᱜ ᱱᱩᱭᱟᱜ ᱯᱩᱨᱟᱹ ᱰᱤᱴᱮᱞ ᱱᱟᱦᱟᱜ ᱫᱚᱦᱚᱭ ᱛᱟᱵᱚᱱᱟ, ᱚᱱᱟ ᱵᱷᱤᱰᱤᱭᱳ ᱨᱮᱧ ᱫᱚᱦᱚᱭ ᱛᱟᱵᱚᱱᱟ ᱱᱟᱦᱟᱜ ᱱᱩᱭᱟᱜ ᱠᱚᱱᱴᱟᱠᱴ ᱱᱟᱢᱵᱟᱨ᱾ ᱟᱨ ᱮᱸᱰᱮᱠᱷᱟᱱ ᱢᱟ ᱱᱩᱭ ᱵᱚᱱ ᱧᱮᱞ ᱠᱮᱫᱮ ᱜᱮᱭᱟ, ᱢᱤᱛᱷᱞᱮᱥ ᱥᱚᱨᱮᱱ ᱠᱟᱱ ᱛᱟᱵᱚᱱᱟ, ᱟᱨ ᱟᱹᱰᱤ ᱜᱮ ᱱᱟᱯᱟᱭ ᱱᱚᱰᱮ ᱛᱮᱦᱮᱧᱟᱜ ᱥᱟᱡᱟᱣ ᱥᱟᱯᱲᱟᱣ ᱦᱩᱭ ᱠᱟᱱᱟ᱾ ᱟᱨ ᱚᱱᱟ ᱵᱟᱜᱟᱞ ᱛᱮᱦᱚᱸ ᱵᱚᱱ ᱧᱮᱞᱮᱫ ᱠᱚᱣᱟ ᱱᱟᱦᱟᱜ ᱟᱡ ᱨᱮᱱ ᱥᱚᱸᱜᱮ, ᱡᱟᱦᱟᱸ ᱫᱚᱵᱚᱱ ᱧᱮᱞ ᱠᱮᱠᱚᱣᱟ ᱱᱟᱦᱟᱜ ᱠᱩᱲᱤ ᱜᱤᱫᱽᱨᱟᱹ ᱡᱚᱱᱟ ᱠᱚ᱾ ᱟᱨ ᱱᱚᱜᱼᱚᱭ ᱫᱚ ᱱᱟᱦᱟᱜ ᱠᱟᱹᱢᱤ ᱫᱚ ᱵᱟᱝ ᱠᱚ ᱥᱟᱹᱛ ᱟᱠᱟᱱᱟ, ᱮᱱᱛᱮ ᱠᱷᱟᱱ ᱚᱱᱟ ᱛᱟᱞᱟ ᱨᱮᱵᱚᱱ ᱦᱮᱡ ᱟᱠᱟᱱᱟ ᱟᱨ ᱱᱩᱠᱩ ᱥᱟᱶ ᱵᱚᱱ ᱜᱟᱯᱟᱞ ᱢᱟᱨᱟᱣ ᱠᱟᱱᱟ᱾ ᱟᱨ ᱡᱟᱦᱟᱸ ᱵᱚᱱ ᱧᱮᱞᱮᱫ ᱠᱚᱣᱟ ᱱᱟᱦᱟᱜ ᱱᱚᱣᱟ, ᱱᱚᱜᱼᱚᱭ ᱛᱟᱠᱚ ᱱᱟᱦᱟᱜ ᱵᱟᱹᱴᱤ ᱨᱮ, ᱟᱨ ᱱᱚᱣᱟ ᱨᱮᱜᱮ ᱱᱟᱦᱟᱜ ᱯᱮᱱᱴᱤᱝ ᱢᱮᱱᱟᱜᱼᱟ ᱟᱨ ᱵᱨᱟᱥ ᱠᱚ ᱢᱮᱱᱟᱜᱼᱟ᱾ ᱮᱸᱰᱮᱠᱷᱟᱱ ᱱᱩᱠᱩ ᱥᱟᱞᱟᱜ ᱦᱚᱸᱵᱚᱱ ᱜᱟᱞᱢᱟᱨᱟᱜᱼᱟ ᱱᱟᱦᱟᱜ᱾ ᱟᱪᱪᱷᱟ, ᱱᱟᱦᱟᱜ ᱟᱯᱮ ᱢᱟ ᱱᱟᱦᱟᱜ ᱱᱚᱰᱮ ᱱᱟᱦᱟᱜ 6 ᱛᱟᱹᱨᱤᱠᱷ ᱯᱮ ᱵᱟᱹᱨᱭᱟᱹᱛᱚᱜ ᱠᱟᱱᱟ ᱟᱨ ᱛᱤᱦᱤᱧ ᱢᱟ ᱱᱟᱦᱟᱜ 1 ᱛᱟᱹᱨᱤᱠᱷ ᱫᱤᱱ ᱠᱟᱱᱟ, ᱮᱸᱰᱮᱠᱷᱟᱱ ᱟᱨ ᱛᱤᱱᱟᱹᱜ ᱫᱤᱱ ᱞᱟᱜᱟᱣ ᱯᱮ ᱛᱮ ᱱᱚᱣᱟ ᱵᱷᱤᱛ ᱯᱮ ᱥᱟᱹᱛᱟ ᱱᱟᱦᱟᱜ? ᱦᱮᱸ, ᱱᱤᱛᱚᱝ ᱫᱚ ᱟᱨ 2-3 ᱫᱤᱱ ᱜᱟᱱ ᱞᱟᱜᱟᱜᱼᱟ ᱥᱚᱢᱚᱭ ᱵᱚᱞᱮ, ᱟᱫᱚ ᱤᱱᱟᱹ ᱛᱮᱫᱚ ᱯᱷᱟᱭᱱᱮᱞᱚᱜᱼᱟ᱾ ᱮᱠᱟᱞ, ᱮᱠᱟᱞ᱾ ᱟᱨ ᱧᱩᱛᱩᱢ ᱞᱟᱹᱭ ᱛᱟᱵᱮᱱ᱾ ᱦᱮᱸ, ᱟᱹᱞᱤᱧᱟᱜ ᱧᱩᱛᱩᱢ ᱫᱚ ᱥᱩᱜᱟᱱᱛᱤ ᱥᱚᱨᱮᱱ᱾ ᱥᱩᱜᱟᱱᱛᱤ ᱥᱚᱨᱮᱱ᱾ ᱟᱪᱪᱷᱟ, ᱥᱩᱜᱟᱱᱛᱤ ᱥᱚᱨᱮᱱ, ᱱᱟᱦᱟᱜ ᱱᱚᱣᱟ ᱢᱮᱱᱚᱜᱚᱜ ᱠᱟᱛᱷᱟ ᱡᱮ ᱛᱤᱦᱤᱧ ᱯᱮ ᱥᱟᱡᱟᱣ ᱥᱟᱯᱲᱟᱣᱮ ᱟᱨ ᱱᱟᱦᱟᱜ ᱱᱚᱣᱟ ᱵᱷᱤᱰᱤᱭᱳ ᱨᱮᱜᱮ ᱱᱟᱦᱟᱜ ᱱᱩᱠᱩᱣᱟᱜ ᱯᱩᱨᱟᱹ ᱰᱤᱴᱮᱞ ᱛᱟᱦᱮᱱᱟ᱾ ᱟᱨ ᱯᱮ ᱡᱳᱜᱟᱡᱳᱜᱽ ᱫᱟᱲᱮᱭᱟᱠᱚ ᱛᱟᱵᱚᱱᱟ᱾ ᱟᱨ ᱮᱸᱰᱮᱠᱷᱟᱱ ᱱᱚᱰᱮ ᱵᱚᱱ ᱧᱮᱞᱮᱫ ᱠᱚᱣᱟ, ᱱᱩᱠᱩ ᱫᱚ ᱱᱟᱦᱟᱜ ᱱᱤᱛᱚᱜ ᱯᱮᱭᱟ ᱜᱟᱱ ᱢᱮᱱᱟᱜ ᱠᱚ ᱛᱟᱵᱚᱱᱟ ᱱᱚᱰᱮ᱾ ᱟᱨᱦᱚᱸ ᱦᱤᱨᱤᱡ ᱯᱟᱹᱥᱤᱨ ᱢᱮᱱᱟᱜ ᱵᱟᱲᱟ ᱠᱚᱣᱟ, ᱢᱮᱱᱠᱷᱟᱱ ᱥᱚᱢᱚᱭ ᱜᱮ ᱚᱱᱠᱟ ᱥᱚᱢᱚᱭ ᱨᱮᱵᱚᱱ ᱦᱮᱡ ᱠᱟᱱᱟ ᱛᱟᱞᱟ ᱥᱤᱛᱩᱝ ᱨᱮ᱾ ᱟᱨ ᱛᱟᱞᱟ ᱥᱤᱛᱩᱝ ᱨᱮᱜᱮ ᱛᱮᱦᱮᱧᱟᱜ ᱨᱤᱯᱳᱨᱴ ᱫᱚᱵᱚᱱ ᱵᱮᱱᱟᱣ ᱮᱫᱟ᱾ ᱮᱸᱰᱮᱠᱷᱟᱱ ᱱᱟᱦᱟᱜ ᱡᱟᱦᱟᱸ ᱫᱚ ᱠᱩᱨᱩᱢᱩᱴᱩᱭᱟᱹᱧ ᱡᱮ ᱵᱮᱴᱟ ᱨᱮᱱ ᱵᱟᱵᱟ ᱵᱚᱱ ᱧᱟᱯᱟᱢ ᱠᱮᱫᱮᱭᱟ, ᱮᱱᱛᱮ ᱜᱚᱜᱚ ᱵᱚᱱ ᱧᱟᱯᱟᱢ ᱞᱮᱠᱷᱟᱱ ᱦᱚᱸ ᱟᱹᱰᱤ ᱵᱮᱥ ᱦᱩᱭᱩᱜᱼᱟ᱾ ᱟᱫᱚ ᱚᱱᱠᱟ ᱞᱮᱠᱟᱛᱮ ᱱᱟᱦᱟᱜ ᱱᱚᱛᱮ ᱨᱮᱵᱚᱱ ᱧᱮᱞᱮᱫ ᱠᱟᱱᱟ, ᱡᱟᱦᱟᱸ ᱠᱤᱱᱟᱜ ᱫᱟᱨᱟᱭ ᱛᱮ ᱛᱮᱦᱮᱧ ᱱᱚᱣᱟ ᱵᱷᱤᱛ ᱨᱮᱭᱟᱜ ᱠᱟᱹᱢᱤ ᱦᱚᱨᱟ ᱠᱚ ᱠᱚᱲᱟ ᱠᱩᱲᱤ ᱠᱚ ᱟᱹᱰᱤ ᱠᱚ ᱠᱩᱨᱩᱢᱩᱴᱩ ᱠᱟᱫᱟ, ᱟᱹᱰᱤ ᱥᱚᱝᱜᱷᱚᱨᱥ ᱥᱟᱞᱟᱜ ᱠᱚ ᱠᱟᱹᱢᱤ ᱠᱟᱱ ᱛᱟᱵᱚᱱᱟ᱾ ᱟᱨ ᱱᱚᱣᱟ ᱠᱷᱚᱱᱟᱜ ᱢᱟᱲᱟᱝ ᱢᱤᱫ ᱥᱚᱯᱛᱟ ᱯᱟᱹᱦᱤᱞ ᱠᱷᱚᱱᱟᱜ ᱠᱟᱹᱢᱤ ᱠᱟᱱᱟ ᱠᱚ᱾ ᱟᱨ ᱚᱱᱟ ᱨᱮᱱ ᱫᱚ ᱦᱟᱸᱜ ᱢᱮᱱ ᱢᱟᱹᱞᱤᱠ ᱡᱟᱦᱟᱸ ᱵᱚᱱ ᱢᱮᱱ ᱠᱮᱭᱟ, ᱡᱟᱦᱟᱸᱭᱟᱜ ᱜᱷᱟᱨᱚᱸᱡᱽ ᱨᱮ ᱱᱚᱣᱟ ᱠᱟᱹᱢᱤ ᱦᱩᱭᱩᱜᱼᱟ, ᱢᱮᱱ ᱠᱮᱫ ᱫᱚᱵᱚᱱ ᱵᱟᱯᱞᱟ ᱫᱷᱩᱛᱤ ᱮᱢᱟᱱ, ᱛᱚ ᱱᱩᱠᱤᱱᱟᱜ ᱜᱷᱟᱨᱚᱸᱡᱽ ᱨᱮᱜᱮ ᱦᱩᱭᱩᱜᱼᱟ᱾ ᱟᱨ ᱱᱩᱠᱤᱱ ᱫᱚ ᱜᱚᱜᱚ ᱵᱟᱵᱟ ᱠᱟᱱᱟ ᱠᱤᱱ ᱵᱮᱴᱟ ᱨᱮᱱ ᱱᱟᱦᱟᱜ᱾ ᱵᱟᱵᱟ ᱢᱟᱵᱚᱱ ᱠᱩᱞᱤ ᱠᱮᱫᱮ ᱜᱮᱭᱟ, ᱟᱨ ᱜᱚᱜᱚ ᱵᱚᱱ ᱠᱩᱞᱤᱭᱮᱭᱟ᱾ ᱟᱪᱪᱷᱟ, ᱱᱟᱦᱟᱜ ᱢᱟᱥᱮ ᱜᱚ, ᱠᱟᱹᱴᱤᱡ ᱱᱚᱣᱟ ᱞᱟᱹᱭᱟᱹᱜᱚᱜ ᱡᱮ ᱛᱤᱦᱤᱧᱟᱜ ᱥᱟᱡᱟᱣ ᱥᱟᱯᱲᱟᱣ ᱧᱮᱞᱛᱮ ᱥᱮ ᱵᱮᱴᱟᱣᱟᱜ ᱵᱟᱯᱞᱟ ᱠᱟᱹᱢᱤ ᱦᱚᱨᱟ ᱵᱮᱱ ᱱᱮᱰᱟ ᱜᱚᱴᱟᱣ ᱟᱠᱟᱫ ᱫᱚ ᱱᱟᱦᱟᱜ ᱪᱮᱫ ᱞᱮᱠᱟ ᱟᱹᱭᱠᱟᱹᱜ ᱠᱟᱱᱟ ᱢᱚᱱᱮ ᱡᱤᱣᱤ ᱨᱮ? ᱢᱚᱡᱽ ᱜᱮ᱾ ᱨᱟᱹᱥᱠᱟᱹ ᱟᱴᱠᱟᱨᱚᱜ ᱠᱟᱱᱟ ᱥᱮ ᱵᱷᱟᱵᱽᱱᱟ? ᱨᱟᱹᱥᱠᱟᱹ ᱜᱮ᱾ ᱟᱨ ᱟᱹᱰᱤ ᱨᱟᱹᱥᱠᱟᱹ ᱜᱮ, ᱥᱟᱹᱨᱤ ᱜᱮ ᱨᱟᱹᱥᱠᱟᱹ ᱜᱮ ᱵᱩᱡᱷᱟᱹᱜ ᱠᱟᱱᱟ᱾ ᱢᱟᱥᱮ ᱱᱟᱦᱟᱜ ᱵᱟᱵᱟ, ᱟᱢ ᱠᱟᱹᱴᱤᱡ ᱨᱟᱹᱥᱠᱟᱹ ᱟᱴᱠᱟᱨᱚᱜ ᱠᱟᱱᱟ? ᱨᱟᱹᱥᱠᱟᱹ ᱫᱚ ᱟᱴᱠᱟᱨᱚᱜ ᱠᱟᱱ ᱜᱮᱭᱟ, ᱚᱱᱟ ᱨᱟᱹᱥᱠᱟᱹ ᱞᱟᱹᱜᱤᱫ ᱛᱮᱜᱮ ᱱᱩᱱᱟᱹᱜ ᱫᱚ ᱢᱮᱦᱱᱚᱛ ᱦᱩᱭᱩᱜ ᱠᱟᱱᱟ᱾ ᱮᱠᱟᱞ, ᱮᱠᱟᱞ, ᱮᱠᱟᱞ᱾ ᱵᱟᱯᱞᱟ ᱠᱟᱛᱷᱟ ᱠᱟᱱ ᱠᱷᱟᱡ ᱫᱚ ᱵᱟᱢ ᱨᱟᱹᱥᱠᱟᱹ ᱞᱮᱱ ᱠᱷᱟᱡ ᱫᱚ ᱟᱨ ᱪᱮᱫ ᱞᱮᱠᱟ ᱠᱟᱛᱮ ᱨᱟᱹᱥᱠᱟᱹ ᱦᱩᱭᱩᱜᱼᱟ? ᱟᱨ ᱫᱤᱥᱚᱢ ᱦᱚᱲ ᱦᱚᱸᱠᱚ ᱨᱟᱹᱥᱠᱟᱹᱜᱼᱟ ᱡᱮᱢᱚᱱ, ᱵᱚᱞᱮ ᱱᱚᱝᱠᱟ ᱪᱮᱫ ᱞᱮᱠᱟ ᱠᱚ ᱢᱮᱦᱱᱚᱛ ᱠᱮᱫᱟ, ᱛᱤᱱᱟᱹᱜ ᱫᱤᱱ ᱠᱷᱚᱡ ᱠᱚ ᱱᱚᱣᱟ ᱠᱚ ᱢᱮᱦᱱᱚᱛ ᱠᱮᱫ ᱨᱮ ᱱᱩᱱᱟᱹᱜ ᱠᱚ ᱱᱚᱝᱠᱟ ᱠᱮᱫᱟ᱾ ᱮᱠᱟᱞ, ᱮᱠᱟᱞ, ᱮᱠᱟᱞ᱾ ᱟᱨ ᱡᱟᱦᱟᱸ ᱵᱚᱱ ᱧᱮᱞ ᱠᱮᱫ ᱠᱤᱱ ᱜᱮᱭᱟ, ᱱᱩᱠᱤᱱ ᱫᱚ ᱱᱟᱦᱟᱜ ᱵᱮᱴᱟ ᱨᱮᱱ ᱜᱚᱜᱚ ᱵᱟᱵᱟ ᱠᱤᱱ ᱛᱟᱦᱮᱸ ᱞᱮᱱᱟ᱾ ᱟᱨ ᱡᱟᱦᱟᱸ ᱪᱤᱛᱟᱹᱨ ᱵᱚᱱ ᱧᱮᱞᱟ ᱱᱟᱦᱟᱜ, ᱚᱱᱟ ᱫᱚ ᱠᱩᱞᱦᱤ ᱱᱟᱠᱷᱟ ᱨᱮᱜᱮ ᱢᱮᱱᱟᱜ ᱵᱚᱱᱟ᱾ ᱟᱨ ᱱᱚᱰᱮ ᱠᱮᱢᱮᱨᱟ ᱢᱟᱥᱴᱟᱨ ᱵᱮᱲᱦᱟᱭ ᱛᱮ ᱩᱫᱩᱜ ᱢᱮ, ᱛᱚᱵᱚᱱ ᱵᱟᱲᱟᱭ ᱫᱟᱲᱮᱭᱟᱜᱼᱟ ᱛᱤᱦᱤᱧ ᱟᱭᱢᱟ ᱦᱚᱲ ᱱᱚᱰᱮ ᱠᱚ ᱡᱟᱨᱣᱟ ᱟᱠᱟᱱ ᱛᱟᱵᱚᱱᱟ᱾ ᱟᱨ ᱥᱟᱱᱟᱢ ᱦᱚᱲᱟᱜ ᱵᱟᱲᱟᱭ ᱛᱟᱦᱮᱸ ᱞᱮᱱᱟ ᱛᱤᱦᱤᱧ ᱫᱚ ᱱᱚᱝᱠᱟ ᱱᱚᱝᱠᱟ ᱦᱚᱲ ᱠᱚ ᱥᱮᱴᱮᱨᱚᱜ ᱛᱟᱵᱚᱱᱟ᱾ ᱟᱨ ᱮᱸᱰᱮᱠᱷᱟᱱ ᱵᱚᱱ ᱧᱮᱞᱮᱫ ᱠᱚᱜᱮᱭᱟ᱾ ᱟᱨ ᱠᱟᱹᱴᱤᱡ ᱱᱩᱠᱩ ᱵᱚᱱ ᱧᱮᱞ ᱠᱮᱫ ᱠᱚᱣᱟ, ᱱᱩᱠᱩ ᱠᱚ ᱫᱟᱨᱟᱭ ᱛᱮᱜᱮ ᱛᱮᱦᱮᱧᱟᱜ ᱠᱟᱹᱢᱤ ᱦᱚᱨᱟ ᱱᱚᱰᱮ ᱟᱹᱰᱤ ᱢᱚᱡᱽ ᱪᱟᱞᱟᱜ ᱠᱟᱱᱟ᱾ ᱟᱨ ᱱᱚᱝᱠᱟ ᱞᱮᱠᱟᱛᱮ ᱠᱟᱹᱴᱤᱡ ᱧᱟᱯᱟᱢ ᱦᱚᱪᱚ ᱵᱚᱱᱟ ᱱᱚᱣᱟ ᱟᱛᱳ ᱨᱮᱱ, ᱡᱟᱦᱟᱸ ᱫᱚᱵᱚᱱ ᱢᱮᱱ ᱠᱮᱭᱟ ᱢᱟᱹᱞᱤᱠ ᱞᱮᱠᱟᱱ, ᱡᱟᱦᱟᱸ ᱫᱚᱠᱚ ᱟᱵᱚ ᱵᱚᱱ ᱵᱟᱰᱟᱭᱟ ᱡᱮ ᱦᱟᱨ ᱦᱚᱲ ᱟᱛᱳ ᱨᱮᱫᱚ ᱚᱱᱮ ᱠᱚ ᱢᱮᱱᱟ ᱢᱟᱹᱡᱷᱤ ᱦᱟᱲᱟᱢ, ᱯᱟᱨᱟᱱᱤᱠ ᱥᱮ ᱜᱚᱰᱮᱛ, ᱵᱷᱚᱜᱽᱫᱚ ᱮᱢᱟᱱ ᱠᱚ ᱛᱟᱦᱮᱱ ᱛᱟᱵᱚᱱᱟ᱾ ᱟᱫᱚ ᱚᱱᱠᱟ ᱞᱮᱠᱟᱱ ᱞᱮᱠᱷᱟ ᱡᱚᱱᱟ ᱦᱚᱲ ᱥᱟᱶ ᱦᱚᱸᱧ ᱧᱟᱯᱟᱢ ᱦᱚᱪᱚ ᱵᱚᱱᱟ ᱱᱚᱰᱮ᱾ ᱟᱨ ᱱᱚᱰᱮ ᱵᱚᱱ ᱧᱮᱞᱮᱫ ᱠᱟᱱᱟ ᱱᱟᱦᱟᱜ ᱥᱟᱢᱱᱮ ᱨᱮ ᱢᱮᱱᱟᱭ ᱛᱟᱵᱚᱱᱟ, ᱠᱟᱹᱴᱤᱡ ᱟᱨ ᱱᱩᱭ ᱥᱟᱶ ᱜᱮᱵᱚᱱ ᱜᱟᱯᱟᱞ ᱢᱟᱨᱟᱣ ᱠᱟᱱᱟ ᱱᱟᱦᱟᱜ᱾ ᱢᱟᱥᱮ ᱱᱟᱦᱟᱜ ᱠᱟᱹᱴᱤᱡ ᱧᱩᱛᱩᱢ ᱱᱟᱦᱟᱜ ᱟᱨ ᱪᱮᱫ ᱠᱚᱵᱮᱱ ᱠᱟᱹᱢᱤ ᱦᱚᱨᱟᱭᱟ? ᱤᱧ ᱫᱚ ᱵᱟᱵᱞᱩ ᱢᱩᱨᱢᱩ᱾ ᱮᱠᱟᱞ᱾ ᱟᱫᱚ ᱤᱧ ᱫᱚ ᱚᱱᱮ ᱠᱚ ᱢᱮᱱᱟ, ᱱᱚᱣᱟ ᱟᱛᱳ ᱨᱮᱱ ᱫᱚ ᱞᱟᱥᱮᱨ ᱥᱟᱞ ᱠᱚ ᱢᱤᱛᱟᱹᱧᱟ᱾ ᱟᱨ ᱥᱟᱹᱨᱤᱜᱮ, ᱟᱨ ᱞᱟᱥᱮᱨ ᱥᱟᱞ, ᱡᱟᱦᱟᱸ ᱫᱚᱵᱚᱱ ᱢᱮᱱ ᱠᱮᱭᱟ ᱞᱟᱥᱮᱨ ᱥᱟᱞ ᱥᱟᱶ ᱜᱮᱵᱚᱱ ᱧᱟᱯᱟᱢ ᱠᱟᱱᱟ ᱱᱚᱣᱟ ᱟᱛᱳ ᱨᱮ, ᱟᱨ ᱨᱟᱹᱥᱠᱟᱹ ᱟᱴᱠᱟᱨᱚᱜ ᱠᱟᱱᱟ ᱛᱮᱦᱮᱧ ᱞᱮᱠᱷᱟ ᱡᱚᱱᱟ ᱦᱚᱲ ᱥᱟᱶ ᱦᱚᱸᱵᱚᱱ ᱧᱟᱯᱟᱢ ᱠᱟᱱᱟ᱾ ᱟᱪᱪᱷᱟ, ᱟᱵᱮᱱᱟᱜ ᱱᱟᱦᱟᱜ ᱱᱚᱣᱟ ᱵᱟᱯᱞᱟ ᱨᱮ ᱛᱤᱱᱟᱹᱜ ᱜᱚᱲᱚ ᱥᱚᱯᱚᱦᱚᱫ ᱛᱟᱦᱮᱱ ᱠᱟᱱᱟ, ᱛᱤᱱᱟᱹᱜ ᱢᱚᱱᱮ ᱠᱷᱚᱡ ᱵᱮᱱ ᱩᱭᱦᱟᱹᱨ ᱫᱟᱲᱮᱭᱟᱜ ᱠᱟᱱᱟ ᱡᱮ ᱵᱚᱞᱮ ᱢᱚᱡᱽ ᱠᱷᱚᱱ ᱢᱚᱡᱽ ᱦᱩᱭᱩᱜ ᱢᱟ? ᱵᱚᱞᱮ ᱮᱦᱚᱵ ᱠᱷᱚᱱ ᱛᱮ ᱢᱩᱪᱟᱹᱫ ᱦᱟᱹᱨᱤᱡ ᱜᱮᱞᱤᱧ ᱛᱟᱦᱮᱱᱟ ᱱᱚᱣᱟ ᱨᱮ, ᱵᱟᱯᱞᱟ ᱵᱷᱤᱲ ᱨᱮ᱾ ᱮᱠᱟᱞ᱾ ᱡᱚᱛᱚ ᱦᱚᱲ ᱜᱚᱲᱚ ᱥᱚᱯᱚᱦᱚᱫ ᱵᱚᱞᱮ ᱞᱤᱧ ᱛᱟᱦᱮᱱᱟ ᱟᱹᱣᱨᱤ ᱪᱟᱵᱟᱜ ᱦᱟᱹᱨᱤᱡ᱾ ᱮᱠᱟᱞ, ᱮᱠᱟᱞ᱾ ᱟᱨ ᱱᱚᱰᱮ ᱵᱚᱱ ᱧᱮᱞᱮ ᱠᱟᱱ ᱜᱮᱭᱟ, ᱞᱟᱥᱮᱨ ᱥᱟᱞ ᱠᱟᱱ ᱛᱟᱵᱚᱱᱟᱭ᱾ ᱟᱨ ᱱᱚᱝᱠᱟ ᱞᱮᱠᱟ ᱛᱮᱞᱤᱧ ᱢᱮᱱ ᱠᱮᱭᱟ ᱱᱟᱦᱟᱜ, ᱟᱵᱮᱱ ᱨᱮᱱ ᱥᱚᱸᱜᱮ ᱠᱚ ᱱᱟᱦᱟᱜ ᱵᱟᱠᱚ ᱛᱷᱟᱜ ᱠᱟᱱ ᱛᱟᱵᱮᱱᱟ? ᱦᱮᱱᱟᱜ ᱠᱚᱜᱮᱭᱟ ᱱᱤᱭᱟᱹ ᱠᱚᱨᱮ ᱜᱮ, ᱢᱤᱫᱴᱮᱱ ᱱᱩᱭ ᱟᱨᱦᱚᱸ ᱠᱩᱰᱟᱹᱢ ᱱᱟᱭᱠᱮ ᱦᱚᱸ ᱢᱮᱱᱟᱭ ᱜᱮᱭᱟ ᱟᱹᱞᱤᱧ ᱥᱟᱢᱟᱝ ᱨᱮᱜᱮ᱾ ᱮᱠᱟᱞ, ᱮᱠᱟᱞ, ᱮᱠᱟᱞ᱾ ᱩᱥᱠᱮ ᱵᱟᱫ ᱟᱨᱦᱚᱸ ᱜᱚᱰᱮᱛ ᱢᱮᱱᱟᱭᱟ, ᱡᱚᱜᱽ ᱯᱟᱨᱟᱱᱤᱠ, ᱡᱚᱛᱚ ᱠᱚᱜᱮ ᱦᱮᱱᱟᱜ ᱠᱚᱣᱟ᱾ ᱵᱟᱫ ᱱᱤᱛᱚᱜ ᱥᱤᱛᱩᱝ ᱠᱟᱱᱛᱮ ᱵᱚᱞᱮ ᱦᱟᱱᱛᱮ ᱟᱪᱪᱷᱟ, ᱱᱟᱦᱟᱜ ᱞᱟᱥᱮᱨ ᱥᱟᱞ ᱟᱹᱞᱤᱧ ᱢᱩᱪᱟᱹᱫ ᱥᱮᱫ ᱛᱷᱚᱲᱟ ᱠᱟᱛᱷᱟ ᱞᱤᱧ ᱤᱫᱤᱭᱮᱫᱟ, ᱡᱟᱦᱟᱸ ᱱᱟᱦᱟᱜ ᱟᱵᱚ ᱦᱚᱲ ᱦᱚᱯᱚᱱ ᱢᱟ ᱱᱟᱦᱟᱜ ᱠᱤᱪᱷᱩ ᱫᱤᱱ ᱢᱟᱲᱟᱝ ᱨᱮ ᱱᱟᱦᱟᱜ ᱱᱚᱝᱠᱟ ᱟᱹᱰᱤ ᱟᱸᱴ ᱜᱮ ᱪᱟᱨᱪᱟᱣ ᱠᱟᱱᱟ ᱡᱮ ᱟᱵᱚ ᱦᱚᱲ ᱦᱚᱯᱚᱱ ᱫᱚ ᱱᱟᱦᱟᱜ ᱟᱵᱚᱣᱟᱜ ᱥᱚᱢᱟᱡᱽ ᱨᱮᱭᱟᱜ ᱡᱟᱦᱟᱸ ᱫᱚ ᱮᱱᱮᱡ ᱥᱮᱨᱮᱧ ᱛᱟᱵᱚᱱ ᱱᱟᱦᱟᱜ, ᱛᱩᱢᱫᱟᱜ ᱛᱟᱵᱚᱱ, ᱴᱟᱢᱟᱠ ᱛᱟᱵᱚᱱ ᱱᱟᱦᱟᱜ, ᱱᱚᱣᱟ ᱫᱚ ᱱᱟᱦᱟᱜ ᱢᱟᱞᱚᱴ ᱤᱫᱤᱣ ᱠᱟᱱᱟ᱾ ᱮᱸᱰᱮᱠᱷᱟᱱ ᱱᱟᱦᱟᱜ ᱟᱵᱮᱱ ᱞᱟᱥᱮᱨ ᱥᱟᱞ ᱠᱟᱱᱟ ᱵᱮᱱ, ᱱᱚᱣᱟ ᱵᱟᱲᱦᱮᱛ ᱟᱛᱳ ᱨᱮᱱ ᱱᱟᱦᱟᱜ, ᱢᱟᱥᱮ ᱱᱟᱦᱟᱜ ᱟᱵᱮᱱᱟᱜ ᱱᱚᱰᱮᱱᱟᱜ ᱵᱮᱱ ᱞᱟᱹᱭᱟ ᱠᱟᱹᱴᱤᱡ, ᱡᱮ ᱛᱩᱢᱫᱟᱜ ᱴᱟᱢᱟᱠ ᱪᱮᱫ ᱞᱮᱠᱟ ᱨᱟᱹᱥᱠᱟᱹ ᱚᱱᱟᱛᱮ ᱦᱩᱭᱩᱜᱚᱜ ᱠᱟᱱᱟ ᱥᱮ ᱚᱠᱟ ᱞᱮᱠᱟᱛᱮ ᱨᱟᱹᱥᱠᱟᱹ ᱦᱩᱭᱩᱜᱚᱜ ᱠᱟᱱᱟ? ᱛᱩᱢᱫᱟᱜ ᱴᱟᱢᱟᱠ ᱛᱮ ᱨᱟᱹᱥᱠᱟᱹ ᱫᱚ ᱦᱩᱭᱩᱜᱼᱟ, ᱱᱚᱣᱟ ᱰᱤᱡᱮ ᱯᱤᱡᱮ ᱫᱚ ᱟᱞᱮ ᱴᱷᱮᱡ ᱫᱚ ᱵᱤᱥᱮᱥ ᱫᱚ ᱵᱟᱞᱮ ᱪᱟᱨᱪᱟᱭᱮᱫᱟ᱾ ᱮᱠᱟᱞ, ᱮᱠᱟᱞ, ᱮᱠᱟᱞ᱾ ᱟᱨ ᱛᱮᱦᱮᱧ ᱞᱟᱥᱮᱨ ᱥᱟᱞ ᱠᱷᱩᱫ ᱟᱭᱟᱜ ᱢᱚᱪᱟᱛᱮ ᱞᱟᱹᱞᱟᱹᱭ ᱠᱟᱱ ᱛᱟᱵᱚᱱᱟ, ᱡᱟᱦᱟᱸ ᱫᱚ ᱵᱟᱲᱦᱮᱛ ᱟᱛᱳ ᱨᱮ ᱢᱮᱱᱟᱜ ᱵᱚᱱᱟ, ᱟᱨ ᱱᱩᱭᱟᱜ ᱢᱚᱪᱟ ᱛᱮᱜᱮ ᱟᱸᱡᱚᱢᱚᱜ ᱠᱟᱱᱟ, ᱱᱚᱰᱮ ᱫᱚ ᱰᱤᱡᱮ ᱫᱚ ᱵᱟᱝ, ᱮᱠᱫᱚᱢ ᱛᱩᱢᱫᱟᱜ ᱴᱟᱢᱟᱠ ᱛᱮᱜᱮ᱾ ᱟᱨ ᱥᱟᱹᱨᱤᱜᱮ, ᱞᱟᱦᱟ ᱥᱮᱱ ᱵᱮᱱ ᱞᱟᱹᱭᱟ ᱱᱟᱦᱟᱜ, ᱱᱚᱰᱮ ᱫᱚ ᱱᱟᱦᱟᱜ ᱵᱟᱯᱞᱟ ᱠᱟᱹᱢᱤ ᱦᱚᱨᱟ, ᱦᱮᱸ᱾ ᱛᱤᱱᱟᱹᱜ ᱛᱟᱹᱨᱤᱠᱷ ᱠᱷᱚᱱ ᱱᱟᱦᱟᱜ ᱛᱤᱱᱟᱹᱜ ᱛᱟᱹᱨᱤᱠᱷ ᱫᱷᱟᱹᱨᱤᱡ ᱪᱟᱞᱟᱜᱼᱟ? 4 ᱛᱟᱹᱨᱤᱠᱷ ᱫᱚ ᱫᱷᱩᱛᱤ ᱠᱚ ᱦᱤᱡᱩᱜᱼᱟ᱾ ᱮᱠᱟᱞ᱾ 4 ᱛᱟᱹᱨᱤᱠᱷ ᱞᱮ ᱵᱤᱫᱟᱹ ᱠᱚᱣᱟ᱾ ᱮᱠᱟᱞ᱾ 4 ᱛᱟᱹᱨᱤᱠᱷ ᱠᱚ ᱦᱤᱡᱩᱜᱼᱟ, ᱵᱚᱞᱮ 5 ᱛᱟᱹᱨᱤᱠᱷ ᱞᱮ ᱵᱤᱫᱟᱹ ᱠᱚᱣᱟ, 5 ᱛᱟᱹᱨᱤᱠᱷ ᱢᱟᱰᱣᱟ, ᱮᱠᱟᱞ᱾ 6 ᱛᱟᱹᱨᱤᱠᱷ ᱫᱚ ᱵᱟᱹᱨᱭᱟᱹᱛ ᱞᱮ ᱪᱟᱞᱟᱜᱼᱟ᱾ ᱟᱨ ᱠᱟᱹᱴᱤᱡ ᱠᱟᱹᱴᱤᱡ ᱨᱚᱲ ᱨᱮ ᱢᱤᱥᱴᱮᱠ ᱦᱩᱭ ᱫᱟᱲᱮᱭᱟᱜ ᱠᱟᱱᱟ, ᱮᱸᱰᱮᱠᱷᱟᱱ ᱥᱟᱱᱟᱢ ᱦᱚᱲ ᱤᱠᱟᱹ ᱵᱚᱱ ᱠᱚᱭᱟ᱾ ᱟᱨ ᱱᱚᱰᱮ ᱯᱟᱥᱮ ᱫᱤᱥᱟᱹ ᱨᱮ ᱜᱟᱲᱵᱟᱲ ᱦᱩᱭᱱᱟ, ᱚᱱᱟ ᱤᱭᱟᱹᱛᱮ ᱛᱷᱚᱲᱟᱭ ᱨᱚᱲ ᱞᱟᱦᱟ ᱠᱮᱜᱼᱟ᱾ ᱟᱨ ᱮᱸᱰᱮᱠᱷᱟᱱ ᱵᱟᱜᱟᱞ ᱨᱮ ᱟᱨᱦᱚᱸ ᱢᱮᱱᱟᱭ ᱛᱟᱵᱚᱱᱟ ᱱᱟᱦᱟᱜ, ᱠᱟᱛᱷᱟ ᱛᱮ ᱵᱟᱰᱟᱭᱚᱜ ᱠᱟᱱᱟ, ᱠᱩᱰᱟᱹᱢ ᱱᱟᱭᱠᱮ, ᱦᱮᱸ ᱥᱮ? ᱟᱨ ᱠᱩᱰᱟᱹᱢ ᱱᱟᱭᱠᱮ ᱥᱟᱶ ᱦᱚᱸ ᱠᱟᱹᱴᱤᱡ ᱵᱚᱱ ᱜᱟᱞᱢᱟᱨᱟᱣᱟ᱾ ᱢᱟᱥᱮ ᱱᱟᱦᱟᱜ ᱟᱵᱮᱱ ᱠᱩᱰᱟᱹᱢ ᱱᱟᱭᱠᱮ ᱵᱟᱵᱟ ᱠᱟᱱᱟ ᱵᱮᱱ, ᱠᱟᱹᱴᱤᱡ ᱟᱵᱮᱱᱟᱜ ᱧᱩᱛᱩᱢ ᱠᱚ ᱱᱟᱦᱟᱜ ᱵᱮᱱ ᱞᱟᱹᱭᱟ᱾ ᱧᱩᱛᱩᱢ ᱫᱚ ᱰᱷᱮᱱᱟ ᱦᱮᱢᱵᱨᱚᱢ᱾ ᱟᱨ ᱰᱷᱮᱱᱟᱢ ᱦᱮᱢᱵᱨᱚᱢ, ᱠᱩᱰᱟᱹᱢ ᱱᱟᱭᱠᱮ᱾ ᱟᱪᱪᱷᱟ, ᱱᱟᱦᱟᱜ ᱢᱟᱥᱮ ᱟᱵᱮᱱ ᱵᱮᱱ ᱞᱟᱹᱭᱟ ᱱᱟᱦᱟᱜ, ᱛᱮᱦᱮᱧ ᱩᱱᱤ ᱢᱟᱨᱟᱝ ᱵᱮᱴᱟᱣᱟᱜ ᱡᱟᱦᱟᱸ ᱫᱚ ᱵᱟᱯᱞᱟ ᱠᱟᱹᱢᱤ ᱦᱚᱨᱟ ᱵᱚᱱ ᱱᱮᱰᱟ ᱴᱷᱟᱹᱣᱠᱟᱹ ᱟᱠᱟᱫ ᱫᱚ, ᱦᱳᱭ, ᱦᱳᱭ᱾ ᱟᱨ ᱱᱟᱦᱟᱜ ᱛᱤᱱᱟᱹᱜ ᱨᱟᱹᱥᱠᱟᱹ ᱵᱮᱱ ᱟᱴᱠᱟᱨᱮᱜᱼᱟ ᱥᱮ ᱚᱠᱟ ᱞᱮᱠᱟ? ᱨᱟᱹᱥᱠᱟᱹ ᱟᱴᱠᱟᱨ, ᱚᱱᱟ ᱞᱟᱹᱜᱤᱫ ᱡᱟᱨᱣᱟ ᱦᱩᱭ ᱠᱟᱱᱟ, ᱯᱷᱤᱞᱰᱤᱝ ᱦᱩᱭᱩᱜ ᱠᱟᱱᱟ, ᱟᱹᱰᱤ ᱢᱚᱡᱽ ᱥᱟᱯᱷᱟ ᱧᱮᱞᱚᱜ ᱞᱟᱹᱜᱤᱫ ᱛᱮ᱾ ᱟᱪᱪᱷᱟ, ᱱᱟᱦᱟᱜ ᱱᱚᱣᱟ ᱞᱤᱧ ᱢᱮᱱᱟ, ᱟᱵᱮᱱ ᱢᱟ ᱠᱟᱹᱴᱤᱡ ᱢᱟᱨᱮ ᱧᱚᱜ ᱜᱮᱭᱟ ᱵᱮᱱ ᱱᱟᱦᱟᱜ, ᱟᱨ ᱩᱢᱮᱨ ᱦᱚᱸᱵᱮᱱ ᱞᱟᱦᱟ ᱧᱚᱜ ᱜᱮᱭᱟ, ᱮᱸᱰᱮᱠᱷᱟᱱ ᱱᱟᱦᱟᱜ ᱯᱟᱹᱦᱤᱞ ᱦᱚᱸ ᱵᱟᱯᱞᱟ ᱦᱩᱭᱩᱜ ᱠᱟᱱ ᱛᱟᱦᱮᱱ ᱜᱮᱭᱟ ᱟᱵᱮᱱ ᱡᱩᱜᱽ ᱨᱮ? ᱦᱳᱭ, ᱦᱩᱭ ᱵᱟᱲᱟ ᱟᱠᱟᱱ ᱜᱮᱭᱟ, ᱟᱫᱚ ᱱᱩᱱᱟᱹᱜ ᱨᱟᱹᱥᱠᱟᱹ ᱛᱮᱫᱚ ᱵᱟᱝ ᱦᱩᱭᱩᱜ ᱠᱟᱱ ᱛᱟᱦᱮᱸᱫ᱾ ᱥᱟᱹᱨᱤᱜᱮ, ᱟᱨ ᱡᱟᱦᱟᱸ ᱫᱚᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱟᱵᱚ ᱨᱮᱱ ᱠᱩᱰᱟᱹᱢ ᱱᱟᱭᱠᱮ ᱢᱮᱱᱮᱫᱼᱟ ᱡᱮ ᱵᱟᱯᱞᱟ ᱢᱟ ᱦᱩᱭᱩᱜ ᱠᱟᱱ ᱛᱟᱦᱮᱱ ᱜᱮᱭᱟ, ᱢᱮᱱᱠᱷᱟᱱ ᱱᱚᱝᱠᱟᱱᱟᱜ ᱫᱚ ᱵᱟᱝ ᱦᱩᱭᱩᱜ ᱠᱟᱱ ᱛᱟᱦᱮᱱᱟ᱾ ᱟᱨ ᱢᱮᱱ ᱫᱟᱲᱮᱭᱟᱜ ᱵᱚᱱ ᱯᱟᱥᱮᱡ ᱵᱩᱫᱽᱫᱷᱤ ᱜᱮᱭᱟᱱ ᱛᱮᱦᱚᱸ ᱠᱷᱟᱴᱚ ᱵᱚᱱ ᱛᱟᱦᱮᱸ ᱞᱮᱱᱟ᱾ ᱠᱷᱟᱴᱚ ᱜᱮᱵᱚᱱ ᱛᱟᱦᱮᱸ ᱠᱟᱱᱟ ᱯᱟᱹᱦᱤᱞ ᱞᱟᱦᱟ ᱛᱮᱫᱚ ᱮᱱᱛᱮ᱾ ᱟᱪᱪᱷᱟ, ᱟᱵᱮᱱ ᱢᱟ ᱱᱟᱦᱟᱜ ᱦᱟᱲᱟᱢ ᱡᱤᱣᱤ ᱨᱮ ᱱᱤᱛᱚᱜ ᱛᱤᱱᱟᱹᱜ ᱜᱟᱱ ᱨᱟᱹᱥᱠᱟᱹ ᱵᱮᱱ ᱟᱴᱠᱟᱨᱮᱜᱼᱟ ᱱᱚᱣᱟ? ᱟᱹᱰᱤ ᱨᱟᱹᱥᱠᱟᱹ ᱞᱤᱧ ᱟᱴᱠᱟᱨ ᱮᱫᱟ, ᱟᱹᱰᱤ ᱨᱟᱹᱥᱠᱟᱹ ᱜᱮ ᱟᱴᱠᱟᱨᱚᱜ ᱠᱟᱱᱟ᱾ ᱦᱮᱸ, ᱥᱟᱡᱟᱣ ᱟᱨ ᱛᱮᱦᱮᱧ ᱥᱟᱹᱨᱤ ᱜᱮᱵᱚᱱ ᱧᱮᱞ ᱫᱟᱲᱮᱭᱟᱭ ᱠᱟᱱᱟ, ᱥᱟᱢᱱᱮ ᱨᱮ ᱟᱵᱚᱨᱮᱱ ᱠᱩᱰᱟᱹᱢ ᱱᱟᱭᱠᱮ ᱠᱟᱱᱟᱭ, ᱟᱨ ᱵᱟᱲᱟᱭ ᱫᱟᱲᱮᱭᱟᱜ ᱠᱟᱱᱟ ᱵᱚᱱ ᱟᱹᱰᱤ ᱨᱟᱹᱥᱠᱟᱹ ᱛᱮ ᱛᱮᱦᱮᱧᱟᱜ ᱠᱷᱚᱵᱚᱨ ᱵᱚᱱ ᱦᱟᱛᱟᱣ ᱮᱫᱟ᱾ ᱮᱸᱰᱮᱠᱷᱟᱱ ᱢᱩᱪᱟᱹᱫ ᱫᱷᱟᱹᱨᱤᱡ ᱟᱵᱮᱱᱟᱜ ᱜᱚᱲᱚ ᱢᱮᱱᱟᱜᱼᱟ? ᱦᱮᱸ, ᱜᱚᱲᱚ ᱢᱮᱱᱟᱜᱼᱟ, ᱟᱹᱰᱤ ᱟᱸᱴ ᱜᱚᱲᱚ, 8 ᱫᱤᱱ ᱠᱷᱚᱱ ᱜᱚᱲᱚ ᱢᱮᱱᱟᱜᱼᱟ᱾ ᱟᱨ ᱥᱟᱱᱟᱢ ᱦᱚᱲ ᱠᱚᱵᱚᱱ ᱧᱮᱞ ᱠᱮᱫ ᱜᱮᱭᱟ, ᱛᱮᱦᱮᱧ ᱫᱚ ᱫᱩᱱᱤᱭᱟᱹ ᱵᱟᱲᱤ ᱛᱮᱭᱟᱜ ᱨᱤᱯᱳᱨᱴ ᱵᱚᱱ ᱦᱟᱛᱟᱣ ᱠᱮᱫᱟ ᱯᱩᱨᱟᱹᱯᱩᱨᱤ, ᱡᱟᱦᱟᱸ ᱫᱚᱵᱚᱱ ᱢᱮᱱ ᱠᱮᱭᱟ ᱵᱮᱴᱟ ᱨᱮᱱ ᱜᱚᱜᱚ ᱟᱨ ᱵᱟᱵᱟ, ᱟᱨ ᱥᱮ ᱩᱱᱠᱩ ᱠᱚ ᱥᱟᱡᱟᱣ ᱥᱟᱯᱲᱟᱣᱮᱫ ᱠᱟᱱ ᱛᱟᱵᱚᱱ ᱠᱩᱲᱤ ᱟᱨ ᱠᱚᱲᱟ ᱜᱤᱫᱽᱨᱟᱹ ᱠᱚ, ᱩᱱᱠᱩ ᱥᱟᱞᱟᱜ ᱦᱚᱸᱵᱚᱱ ᱜᱟᱯᱟᱞ ᱢᱟᱨᱟᱣ ᱮᱱᱟ᱾ ᱟᱨ ᱱᱚᱣᱟ ᱫᱚ ᱠᱩᱞᱦᱤ ᱠᱟᱱ ᱛᱟᱵᱚᱱᱟ ᱱᱟᱦᱟᱜ, ᱟᱨ ᱛᱮᱦᱮᱧ ᱱᱚᱰᱮ ᱥᱟᱹᱨᱟᱹᱭᱟ ᱯᱨᱚᱠᱷᱚᱸᱰ ᱨᱮᱭᱟᱜ ᱡᱟᱦᱟᱸ ᱫᱚ ᱵᱟᱲᱦᱤᱛ ᱟᱛᱳ ᱨᱮ ᱢᱮᱱᱟᱜ ᱵᱚᱱᱟ᱾ ᱮᱸᱰᱮᱠᱷᱟᱱ ᱥᱟᱱᱟᱢ ᱦᱚᱲ ᱢᱩᱪᱟᱹᱫ ᱫᱷᱟᱹᱨᱤᱡ ᱞᱟᱜᱮ ᱯᱮ ᱛᱟᱦᱮᱱᱟ, ᱟᱨᱦᱚᱸ ᱱᱚᱛᱮᱱᱟᱜ ᱢᱩᱪᱟᱹᱫ ᱠᱷᱚᱵᱚᱨ ᱟᱨᱦᱚᱸᱧ ᱵᱟᱲᱟᱭ ᱦᱚᱪᱚ ᱵᱚᱱᱟ᱾ ᱟᱨ ᱱᱚᱜᱼᱚᱭ ᱱᱟᱦᱟᱜ ᱵᱚᱱ ᱵᱚᱞᱚᱜ ᱠᱟᱱᱟ, ᱧᱮᱞᱮᱫ ᱠᱟᱱᱟ ᱵᱚᱱ ᱥᱟᱱᱟᱢ ᱦᱚᱲ ᱠᱚ, ᱟᱨ ᱱᱚᱣᱟ ᱜᱮ ᱱᱟᱦᱟᱜ ᱫᱩᱣᱟᱹᱨ ᱫᱚ ᱠᱟᱱ ᱛᱟᱵᱚᱱᱟ᱾ ᱟᱨ ᱫᱮᱞᱟ ᱵᱷᱤᱛᱨᱤ ᱥᱮᱱ ᱵᱚᱱ ᱵᱚᱞᱚᱜ ᱠᱟᱱᱟ᱾ ᱢᱟ ᱮᱸᱰᱮᱠᱷᱟᱱ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱡᱟᱦᱟᱸ ᱱᱟᱦᱟᱜ ᱵᱚᱱ ᱧᱮᱞ ᱮᱫᱟ, ᱱᱚᱜᱼᱚᱭ ᱨᱟᱪᱟ ᱥᱮᱱ ᱵᱚᱱ ᱵᱚᱞᱚ ᱪᱩᱠᱟᱹᱣ ᱠᱟᱱᱟ᱾ ᱟᱨ ᱱᱚᱣᱟ ᱫᱚ ᱱᱟᱦᱟᱜ ᱛᱮᱦᱮᱧ ᱡᱟᱦᱟᱸ ᱨᱤᱯᱳᱨᱴ ᱵᱚᱱ ᱦᱟᱛᱟᱣ ᱮᱫᱟ ᱟᱨ ᱵᱚᱱ ᱵᱚᱞᱚ ᱟᱠᱟᱱ, ᱱᱚᱣᱟ ᱠᱷᱚᱵᱚᱨ ᱫᱚ ᱱᱟᱦᱟᱜ ᱡᱟᱦᱟᱸ ᱵᱚᱱ ᱢᱮᱱ ᱠᱮᱭᱟ, ᱥᱟᱹᱨᱟᱹᱭᱟ ᱯᱨᱚᱠᱷᱚᱸᱰ ᱨᱮᱭᱟᱜ ᱢᱤᱫ ᱫᱩᱸᱫᱤᱭᱟᱹ ᱵᱟᱲᱦᱤᱛ ᱠᱟᱱ ᱛᱟᱵᱚᱱᱟ, ᱢᱮᱱᱫᱚ ᱱᱟᱦᱟᱜ ᱵᱟᱲᱦᱤᱛ ᱟᱛᱳ ᱨᱮ ᱢᱮᱱᱟᱜ ᱵᱚᱱᱟ᱾ ᱟᱨ ᱛᱮᱦᱮᱧ ᱚᱱᱟ ᱨᱟᱪᱟ ᱡᱟᱦᱟᱸ ᱵᱚᱱ ᱵᱚᱞᱚ ᱟᱠᱟᱱ, ᱱᱚᱰᱮ ᱜᱮ ᱱᱟᱦᱟᱜ, ᱱᱚᱣᱟ ᱨᱟᱪᱟ ᱨᱮᱜᱮ ᱱᱟᱦᱟᱜ ᱟᱵᱚᱣᱟᱜ ᱵᱟᱯᱞᱟ ᱠᱟᱹᱢᱤ ᱦᱚᱨᱟ ᱱᱟᱦᱟᱜ ᱮᱛᱚᱦᱚᱵ ᱟᱠᱟᱱᱟ᱾ ᱟᱨ ᱚᱱᱟ ᱱᱮᱰᱟ ᱜᱚᱴᱟ ᱫᱤᱱ ᱦᱚᱸ ᱥᱟᱱᱟᱢ ᱦᱚᱲᱤᱧ ᱵᱟᱰᱟᱭ ᱦᱚᱪᱚ ᱵᱚᱱᱟ, ᱮᱸᱰᱮᱠᱷᱟᱱ ᱛᱟᱺᱜᱤ ᱨᱮᱯᱮ ᱛᱟᱦᱮᱱᱟ ᱱᱟᱦᱟᱜ᱾ ᱟᱨ ᱱᱚᱜᱼᱚ ᱱᱚᱝᱠᱟ ᱨᱟᱪᱟ ᱛᱟᱵᱚᱱ, ᱟᱨ ᱡᱟᱦᱟᱸ ᱵᱷᱤᱛ ᱠᱚ ᱦᱟᱸᱜ ᱵᱚᱱ ᱧᱮᱞ ᱮᱫᱟ, ᱟᱹᱰᱤ ᱢᱚᱡᱽ ᱜᱮ ᱥᱟᱡᱟᱣ ᱥᱟᱯᱲᱟᱣ ᱦᱩᱭ ᱠᱟᱱᱟ᱾ ᱟᱨ ᱱᱚᱣᱟ ᱠᱟᱹᱢᱤ ᱞᱟᱹᱜᱤᱫ ᱛᱮ ᱱᱟᱦᱟᱜ ᱟᱹᱰᱤ ᱢᱚᱡᱽ ᱡᱩᱣᱟᱹᱱ ᱠᱩᱲᱤ ᱠᱚᱲᱟ ᱠᱚᱠᱚ ᱢᱮᱦᱱᱚᱛ ᱠᱟᱫᱟ ᱱᱟᱦᱟᱜ᱾ ᱵᱮᱲᱦᱟᱭ ᱛᱮ ᱧᱮᱞᱚᱜ ᱠᱟᱱᱟ ᱱᱟᱦᱟᱜ ᱵᱟᱦᱟ ᱠᱚ, ᱟᱨᱦᱚᱸ ᱱᱚᱝᱠᱟ ᱜᱮ ᱱᱟᱦᱟᱜ ᱵᱟᱦᱨᱮ ᱥᱮᱭᱟᱜ ᱪᱤᱛᱟᱹᱨ ᱠᱚ ᱧᱮᱞ ᱦᱚᱪᱚ ᱵᱚᱱ ᱛᱟᱵᱚᱱᱟ᱾ ᱟᱨ ᱱᱚᱣᱟ ᱫᱚ ᱱᱟᱦᱟᱜ ᱡᱟᱦᱟᱸ ᱵᱚᱱ ᱧᱮᱞᱮᱫ ᱠᱟᱱᱟ ᱥᱟᱡᱟᱣ ᱥᱟᱯᱲᱟᱣ, ᱱᱚᱣᱟ ᱫᱚ ᱨᱟᱪᱟ ᱨᱮᱭᱟᱜ ᱠᱟᱱ ᱛᱟᱵᱚᱱᱟ᱾ ᱮᱸᱰᱮᱠᱷᱟᱱ ᱥᱟᱱᱟᱢ ᱦᱚᱲ ᱛᱟᱺᱜᱤ ᱨᱮᱯᱮ ᱛᱟᱦᱮᱱᱟ ᱱᱟᱦᱟᱜ, ᱟᱭᱢᱟ ᱦᱚᱲ ᱥᱟᱶ ᱱᱚᱝᱠᱟ ᱜᱤᱧ ᱧᱮᱯᱮᱞ ᱧᱟᱯᱟᱢ ᱦᱚᱪᱚ ᱵᱚᱱᱟ᱾ ᱟᱨ ᱱᱚᱰᱮ ᱱᱟᱦᱟᱜ ᱛᱤᱱᱟᱹᱜ ᱦᱚᱲ ᱠᱟᱹᱢᱤ ᱞᱟᱹᱜᱤᱫ ᱠᱚ ᱡᱷᱩᱴᱟᱹᱣ ᱞᱮᱱᱟ ᱱᱚᱣᱟ ᱵᱟᱯᱞᱟ ᱨᱮᱭᱟᱜ ᱡᱟᱦᱟᱸ ᱫᱚ ᱥᱟᱡᱟᱣ ᱥᱟᱯᱲᱟᱣ, ᱡᱚᱛᱚ ᱦᱚᱲ ᱠᱚᱧ ᱧᱮᱞ ᱦᱚᱪᱚ ᱵᱚᱱᱟ᱾ ᱟᱨ ᱱᱚᱜᱼᱚᱭ ᱱᱟᱦᱟᱜ ᱱᱤᱛᱚᱜ ᱫᱚ ᱨᱟᱪᱟ ᱵᱚᱱ ᱵᱚᱞᱚ ᱟᱠᱟᱱᱟ ᱟᱨ ᱱᱩᱠᱩ ᱥᱚᱸᱜᱮ ᱛᱮᱜᱮ ᱢᱮᱱᱟᱜ ᱵᱚᱱᱟ᱾ ᱟᱨ ᱟᱠᱚᱣᱟᱜ ᱡᱟᱦᱟᱸ ᱠᱟᱹᱢᱤ ᱠᱟᱱ ᱛᱟᱠᱚᱣᱟ ᱱᱟᱦᱟᱜ, ᱚᱱᱟ ᱠᱚ ᱡᱤᱱᱤᱥ ᱦᱚᱸ ᱛᱤ ᱨᱮᱜᱮ ᱠᱚ ᱥᱟᱵ ᱟᱠᱟᱫ ᱛᱟᱵᱚᱱᱟ᱾ ᱟᱨ ᱟᱹᱰᱤ ᱢᱚᱡᱽ ᱱᱩᱠᱩ ᱦᱚᱸ ᱯᱟᱹᱧᱪᱤ ᱯᱟᱲᱦᱟᱱ ᱟᱛᱮ ᱢᱮᱱᱟᱜ ᱠᱚ ᱛᱟᱵᱚᱱᱟ᱾ ᱡᱟᱦᱟᱸ ᱫᱚᱵᱚᱱ ᱢᱮᱱ ᱠᱮᱭᱟ ᱟᱵᱚ ᱥᱟᱱᱛᱟᱲ ᱦᱚᱯᱚᱱᱟᱜ ᱡᱟᱦᱟᱸ ᱠᱟᱱᱟ ᱟᱹᱨᱤᱪᱟᱹᱞᱤ ᱨᱤᱛᱤ ᱨᱮᱣᱟᱡᱽ ᱟᱨ ᱡᱟᱦᱟᱸ ᱫᱚ ᱥᱟᱯᱟᱵ ᱠᱟᱱ ᱛᱟᱵᱚᱱᱟ, ᱚᱱᱠᱟ ᱠᱚ ᱥᱟᱯᱲᱟᱣ ᱠᱟᱱ ᱛᱟᱵᱚᱱᱟ᱾ ᱟᱨ ᱛᱮᱦᱮᱧ ᱚᱱᱟ ᱵᱷᱤᱛ ᱠᱟᱹᱢᱤ ᱦᱚᱸ ᱟᱹᱰᱤ ᱢᱚᱡᱽ ᱟᱵᱚᱣᱟᱜ ᱞᱮᱠᱟ ᱠᱚ ᱥᱟᱡᱟᱣ ᱥᱟᱯᱲᱟᱜ ᱠᱟᱱ ᱛᱟᱵᱚᱱᱟ᱾ ᱮᱸᱰᱮᱠᱷᱟᱱ ᱱᱩᱠᱩ ᱥᱟᱶ ᱛᱮᱜᱮ ᱵᱚᱱ ᱪᱟᱞᱟᱜ ᱠᱟᱱᱟ, ᱫᱮᱞᱟ ᱚᱱᱟ ᱪᱤᱛᱟᱹᱨ ᱵᱚᱱ ᱧᱮᱞ ᱠᱟᱜ ᱞᱮᱜᱮ᱾ ᱟᱨ ᱡᱟᱦᱟᱸ ᱱᱟᱦᱟᱜ ᱱᱚᱜᱼᱚᱭ ᱵᱚᱱ ᱧᱮᱞᱮᱫ ᱠᱟᱱᱟ, ᱱᱩᱠᱩᱣᱟᱜ ᱥᱟᱡᱟᱣ ᱥᱟᱯᱲᱟᱣ ᱠᱟᱹᱢᱤ ᱦᱚᱨᱟ ᱵᱚᱱ ᱧᱮᱞ ᱫᱟᱲᱮᱭᱟᱜ ᱠᱟᱱᱟ᱾ ᱛᱮᱦᱮᱧ ᱟᱵᱚ ᱡᱟᱦᱟᱸ ᱫᱚ ᱥᱟᱱᱛᱟᱲ ᱥᱚᱢᱟᱡᱽ ᱨᱮᱭᱟᱜ ᱚᱠᱟ ᱞᱮᱠᱟ ᱛᱟᱵᱚᱱ ᱰᱚᱵᱚᱜ ᱡᱚᱦᱟᱨ, ᱚᱠᱟ ᱞᱮᱠᱟ ᱛᱮᱵᱚᱱ ᱞᱮᱜ ᱟᱪᱟᱨ, ᱟᱨ ᱛᱮᱦᱮᱧ ᱚᱱᱟ ᱪᱤᱛᱟᱹᱨ ᱜᱮ ᱱᱚᱜᱼᱚᱭ ᱠᱚ ᱥᱚᱫᱚᱨ ᱠᱟᱜ ᱛᱟᱵᱚᱱᱟ ᱱᱚᱣᱟ ᱵᱷᱤᱛ ᱨᱮ ᱱᱟᱦᱟᱜ ᱵᱚᱱ ᱧᱮᱞ ᱫᱟᱲᱮᱭᱟᱜ ᱠᱟᱱᱟ᱾ ᱟᱨ ᱠᱮᱢᱮᱨᱟ ᱢᱟᱥᱴᱟᱨ, ᱛᱷᱚᱲᱟ ᱥᱟᱢᱱᱮ ᱧᱚᱜ ᱠᱟᱛᱮ ᱩᱫᱩᱜ ᱠᱚ ᱛᱟᱵᱚᱱ ᱢᱮ᱾ ᱟᱨ ᱱᱚᱰᱮ ᱦᱟᱸᱜ ᱵᱚᱱ ᱧᱮᱞᱮᱫ ᱠᱟᱱᱟ ᱡᱟᱦᱟᱸ ᱫᱚ ᱚᱞ ᱟᱠᱟᱫ ᱛᱟᱵᱚᱱᱟᱠᱚ ᱰᱚᱵᱚᱜ ᱡᱚᱦᱟᱨ᱾ ᱟᱨ ᱱᱚᱰᱮ ᱢᱮᱱᱟᱭ ᱛᱟᱵᱚᱱᱟ ᱵᱟᱵᱟ ᱡᱚᱱᱟ ᱠᱟᱱᱟᱭ ᱱᱟᱦᱟᱜ᱾ ᱟᱨ ᱱᱚᱣᱟ ᱫᱚ ᱱᱟᱦᱟᱜ ᱞᱚᱴᱟ ᱫᱟᱜ, ᱡᱮᱞᱮᱠᱟ ᱟᱵᱚ ᱥᱟᱱᱛᱟᱲ ᱦᱚᱯᱚᱱᱟᱜ ᱡᱟᱦᱟᱸ ᱫᱚ ᱵᱮᱵᱚᱦᱟᱨ ᱠᱟᱱ ᱛᱟᱵᱚᱱᱟ, ᱛᱮᱦᱮᱧ ᱚᱱᱟ ᱵᱮᱵᱚᱦᱟᱨ ᱜᱮ ᱟᱵᱚᱣᱟᱜ ᱛᱮᱦᱮᱧ ᱪᱤᱛᱟᱹᱨ ᱥᱚᱸᱜᱮ ᱠᱚ ᱩᱫᱩᱜ ᱟᱠᱟᱫ ᱛᱟᱵᱚᱱᱟ ᱱᱚᱣᱟ ᱵᱷᱤᱛ ᱨᱮ᱾ ᱟᱨ ᱚᱱᱟ ᱠᱟᱹᱢᱤ ᱦᱚᱨᱟ ᱫᱚ ᱱᱩᱠᱩ ᱵᱚᱱ ᱧᱮᱞᱮᱫ ᱠᱚ ᱱᱚᱰᱮ ᱥᱟᱢᱱᱮ ᱨᱮ, ᱱᱩᱠᱩ ᱜᱮ ᱱᱚᱣᱟ ᱠᱟᱹᱢᱤ ᱫᱚᱠᱚ ᱠᱟᱹᱢᱤ ᱞᱟᱦᱟ ᱟᱠᱟᱫ ᱛᱟᱵᱚᱱᱟ᱾ ᱟᱨ ᱮᱸᱰᱮᱠᱷᱟᱱ ᱫᱮᱞᱟ ᱟᱨᱦᱚᱸ ᱱᱚᱝᱠᱟ ᱜᱮ ᱪᱮᱫ ᱠᱚ ᱪᱮᱫ ᱵᱟᱝ ᱪᱤᱛᱟᱹᱨ ᱠᱚ ᱵᱮᱱᱟᱣ ᱟᱠᱟᱫ ᱛᱟᱵᱚᱱᱟ, ᱮᱸᱰᱮᱠᱷᱟᱱ ᱫᱮᱞᱟ ᱜᱮ ᱱᱟᱦᱟᱜ ᱤᱧ ᱥᱚᱦᱚᱨ ᱥᱮᱴᱮᱨ ᱠᱟᱱ ᱛᱟᱵᱚᱱᱟ ᱵᱟᱲᱜᱮ ᱥᱮᱫ᱾ ᱟᱨ ᱱᱚᱣᱟ ᱡᱟᱦᱟᱸ ᱱᱟᱦᱟᱜ ᱵᱷᱤᱛ ᱵᱚᱱ ᱧᱮᱞ ᱮᱫᱟ ᱱᱚᱰᱮ, ᱟᱨ ᱱᱩᱠᱩ ᱠᱟᱹᱢᱤ ᱠᱚ ᱱᱟᱦᱟᱜ ᱡᱟᱦᱟᱸ ᱵᱚᱱ ᱧᱮᱞᱮᱫ ᱠᱚᱣᱟ, ᱟᱹᱰᱤ ᱢᱚᱡᱽ ᱢᱮᱦᱱᱚᱛ ᱠᱟᱛᱮ ᱡᱟᱦᱟᱸ ᱠᱟᱹᱢᱤ ᱠᱚ ᱞᱟᱜᱟᱣ ᱟᱠᱟᱱ ᱛᱟᱵᱚᱱᱟ ᱱᱟᱦᱟᱜ, ᱱᱩᱠᱩ ᱫᱚ ᱱᱚᱣᱟ ᱟᱛᱳ ᱴᱚᱞᱟ ᱨᱮᱱ ᱠᱩᱲᱤ ᱜᱤᱫᱽᱨᱟᱹ ᱠᱟᱱ ᱛᱟᱵᱚᱱ ᱜᱮᱭᱟ ᱠᱚ ᱱᱟᱦᱟᱜ᱾ ᱫᱮᱞᱟ ᱱᱩᱠᱩ ᱴᱷᱮᱱ ᱠᱷᱚᱱ ᱜᱮ ᱱᱟᱦᱟᱜ ᱞᱟᱦᱟ ᱠᱟᱛᱷᱟ ᱵᱚᱱ ᱵᱟᱰᱟᱭ ᱡᱚᱝ ᱠᱟᱱᱟ᱾ ᱟᱨ ᱱᱚᱜᱼᱚᱭ ᱵᱚᱱ ᱧᱮᱞᱮᱫ ᱠᱟᱱ ᱜᱮᱭᱟ ᱱᱟᱦᱟᱜ, ᱟᱹᱰᱤ ᱢᱮᱦᱱᱚᱛ ᱥᱟᱞᱟᱜ ᱠᱚ ᱫᱟᱜᱽ ᱠᱟᱜ ᱛᱟᱵᱚᱱᱟ, ᱚᱞ ᱠᱟᱜ ᱛᱟᱵᱚᱱᱟ᱾ ᱟᱨ ᱱᱚᱣᱟ ᱛᱟᱞᱟᱨᱮ ᱯᱮᱱᱴᱤᱝ ᱠᱟᱹᱢᱤ ᱦᱚᱸ ᱡᱟᱹᱨᱤ ᱜᱮᱭᱟ ᱟᱨ ᱟᱹᱰᱤ ᱢᱚᱡᱽ ᱠᱚ ᱠᱟᱹᱢᱤ ᱠᱟᱱ ᱛᱟᱵᱚᱱᱟ᱾ ᱧᱮᱞᱮᱫ ᱠᱚᱣᱟ ᱵᱚᱱ ᱱᱚᱰᱮ ᱞᱟᱭᱤᱱ ᱛᱮ ᱟᱹᱰᱤ ᱟᱸᱴ ᱠᱚ ᱢᱮᱦᱱᱚᱛ ᱠᱟᱜ ᱛᱟᱵᱚᱱᱟ᱾ ᱟᱨ ᱱᱚᱰᱮ ᱮᱱᱛᱮ ᱠᱷᱟᱱ ᱪᱮᱫᱟᱜ ᱱᱩᱱᱟᱹᱜ ᱠᱚ ᱥᱟᱡᱟᱣ ᱥᱟᱯᱲᱟᱣᱮᱫ ᱠᱟᱱ ᱛᱟᱵᱚᱱᱟ ᱱᱟᱦᱟᱜ, ᱱᱩᱠᱩ ᱴᱷᱮᱱ ᱠᱷᱚᱱ ᱜᱮᱵᱚᱱ ᱵᱟᱰᱟᱭ ᱡᱚᱝᱚᱜ ᱠᱟᱱᱟ᱾ ᱮᱸᱰᱮᱠᱷᱟᱱ ᱫᱮᱞᱟ ᱩᱱᱠᱩ ᱥᱟᱶ ᱵᱚᱱ ᱧᱟᱯᱟᱢ ᱠᱟᱱᱟ᱾ ᱟᱪᱪᱷᱟ ᱯᱮᱲᱟ ᱢᱟᱹᱭ, ᱱᱟᱦᱟᱜ ᱢᱟᱥᱮ ᱠᱟᱹᱴᱤᱡ ᱱᱚᱰᱮ ᱱᱟᱦᱟᱜ ᱡᱟᱦᱟᱸ ᱟᱹᱰᱤ ᱟᱸᱴ ᱥᱟᱡᱟᱣ ᱥᱟᱯᱲᱟᱣ ᱠᱟᱹᱢᱤ ᱨᱮᱯᱮ ᱫᱷᱩᱨᱟᱹᱣ ᱟᱠᱟᱱ ᱫᱚ ᱱᱟᱦᱟᱜ, ᱪᱮᱫᱟᱜ ᱯᱮ ᱥᱟᱡᱟᱣ ᱥᱟᱯᱲᱟᱣᱟ ᱩᱱᱟᱹᱜ ᱨᱟᱸᱜᱟᱣ ᱫᱚ ᱱᱟᱦᱟᱜ? ᱱᱚᱰᱮ ᱫᱚ ᱱᱟᱦᱟᱜ ᱵᱚᱞᱮ ᱯᱮᱲᱟ ᱦᱟᱸᱜ ᱠᱚ ᱦᱮᱡ ᱟᱵᱚᱱᱟ, ᱫᱷᱩᱛᱤ ᱠᱚ ᱦᱤᱡᱩᱜᱼᱟ ᱦᱟᱸᱜ 4 ᱛᱟᱹᱨᱤᱠᱷ ᱵᱚᱞᱮ, ᱚᱱᱟᱛᱮ ᱯᱩᱨᱟᱹ ᱥᱟᱡᱟᱣ ᱥᱟᱯᱲᱟᱣ ᱦᱩᱭᱩᱜ ᱠᱟᱱᱟ᱾ ᱟᱪᱪᱷᱟ, ᱟᱪᱪᱷᱟ, ᱱᱚᱣᱟ ᱱᱟᱦᱟᱜ ᱡᱟᱦᱟᱸ ᱥᱟᱡᱟᱣ ᱥᱟᱯᱲᱟᱣ ᱠᱟᱹᱢᱤ ᱫᱚ ᱱᱟᱦᱟᱜ ᱛᱤᱱᱟᱹᱜ ᱫᱤᱱ ᱠᱷᱚᱱ ᱯᱮ ᱡᱩᱴᱟᱹᱣ ᱟᱠᱟᱱᱟ ᱱᱚᱣᱟ ᱨᱮ ᱱᱟᱦᱟᱜ? ᱦᱩᱭᱱᱟ ᱤᱱᱟᱹ 1 ᱥᱚᱯᱛᱟᱦᱚ ᱞᱟᱦᱟ ᱠᱷᱚᱡ ᱞᱮ ᱡᱩᱴᱟᱹᱣ ᱟᱠᱟᱱᱟ᱾ ᱟᱪᱪᱷᱟ, ᱱᱟᱦᱟᱜ ᱡᱟᱦᱟᱸ ᱱᱚᱰᱮ ᱧᱮᱞᱚᱜᱚᱜ ᱠᱟᱱ ᱜᱮᱭᱟ, ᱥᱟᱱᱟᱢ ᱦᱚᱲ ᱵᱚᱱ ᱵᱟᱰᱟᱭ ᱫᱟᱨᱟᱢ ᱫᱟᱲᱮᱭᱟᱜ ᱠᱟᱱ ᱜᱮᱭᱟ, ᱱᱚᱰᱮ ᱱᱟᱦᱟᱜ ᱡᱟᱦᱟᱸ ᱵᱟᱯᱞᱟ ᱠᱟᱹᱢᱤ ᱦᱚᱨᱟ ᱡᱟᱦᱟᱸ ᱠᱚ ᱱᱟᱦᱟᱜ ᱠᱚ ᱴᱷᱮᱠᱟᱱ ᱟᱠᱟᱫ ᱛᱟᱵᱚᱱᱟ ᱥᱮ ᱠᱚ ᱱᱮᱰᱟ ᱜᱚᱴᱟᱣ ᱟᱠᱟᱫᱼᱟ, ᱟᱨ ᱱᱚᱝᱠᱟ ᱵᱟᱲᱟᱭᱚᱜ ᱠᱟᱱᱟ ᱯᱟᱥᱮᱡ ᱱᱟᱦᱟᱜ ᱱᱚᱰᱮ ᱡᱟᱦᱟᱸ ᱦᱤᱞᱳᱜ ᱵᱟᱯᱞᱟ ᱥᱮ ᱯᱮᱲᱟ ᱠᱚ ᱥᱮᱴᱮᱨ ᱟᱵᱚᱱᱟ, ᱤᱱᱟᱹ ᱦᱤᱞᱳᱜ ᱫᱚ ᱯᱟᱥᱮᱡ ᱪᱚ ᱱᱟᱦᱟᱜ ᱟᱹᱰᱤ ᱜᱮ ᱟᱹᱰᱤ ᱵᱷᱤᱲ ᱪᱟᱞᱟᱜ ᱛᱟᱵᱚᱱᱟ ᱱᱟ, ᱟᱨ ᱥᱟᱱᱟᱢ ᱦᱚᱲ ᱠᱚ ᱱᱚᱣᱟ ᱵᱷᱤᱰᱤᱭᱳ ᱫᱟᱨᱟᱭ ᱛᱮᱦᱚᱸ ᱱᱮᱣᱛᱟ ᱛᱟᱦᱮᱱᱟ᱾ ᱟᱨ ᱟᱵᱚᱨᱮᱱ ᱡᱟᱦᱟᱸ ᱱᱚᱰᱮ ᱠᱚ ᱞᱟᱹᱭᱮᱫ ᱠᱟᱱ ᱛᱟᱵᱚᱱ ᱢᱟ, ᱚᱱᱟ ᱫᱤᱱ ᱨᱮᱫᱚ ᱥᱟᱱᱟᱢ ᱠᱚ ᱥᱟᱹᱜᱩᱱ ᱫᱟᱨᱟᱢ ᱦᱤᱞᱳᱜ ᱡᱟᱦᱟᱸ ᱫᱚ ᱵᱟᱯᱞᱟ ᱯᱮᱲᱟ ᱠᱚ ᱦᱤᱡᱩᱜ ᱛᱟᱵᱚᱱ, ᱤᱱᱟᱹ ᱦᱤᱞᱳᱜ ᱫᱚ ᱥᱟᱱᱟᱢ ᱠᱚ ᱥᱮᱴᱮᱨᱚᱜ ᱛᱟᱵᱚᱱ ᱯᱮ᱾ ᱟᱨ ᱱᱚᱰᱮᱱᱟᱜ ᱛᱤᱦᱤᱧ ᱡᱟᱦᱟᱸ ᱪᱤᱛᱟᱹᱨ ᱠᱚ ᱵᱮᱱᱟᱣᱮᱫ ᱠᱟᱱ ᱛᱟᱵᱚᱱ, ᱵᱷᱤᱛ ᱠᱚ ᱥᱟᱡᱟᱣ ᱥᱟᱯᱲᱟᱣᱮᱫ ᱠᱟᱱ ᱟᱹᱰᱤ ᱢᱮᱦᱱᱚᱛ ᱥᱟᱞᱟᱜ, ᱮᱸᱰᱮᱠᱷᱟᱱ ᱢᱟᱥᱮ ᱱᱟᱦᱟᱜ ᱱᱚᱣᱟ ᱠᱚ ᱡᱟᱦᱟᱸ ᱯᱮ ᱥᱟᱡᱟᱣ ᱥᱟᱯᱲᱟᱣᱮᱫ ᱠᱟᱱ ᱫᱚ ᱱᱟᱦᱟᱜ ᱡᱟᱦᱟᱸ ᱠᱷᱚᱱ ᱯᱮ ᱪᱮᱫ ᱠᱟᱜᱼᱟ ᱥᱮ ᱱᱤᱡᱮᱨ ᱛᱮᱜᱮ? ᱱᱤᱡᱮᱨ ᱛᱮᱜᱮ ᱡᱟᱦᱟᱸ ᱠᱚᱨᱮ ᱵᱚᱞᱮ ᱮᱱᱛᱮᱫ ᱧᱮᱞ ᱵᱟᱲᱟ ᱦᱩᱭ ᱞᱮᱱᱟ, ᱟᱫᱚ ᱚᱱᱟ ᱛᱮᱜᱮ ᱵᱚᱱ ᱢᱮᱱᱫᱟ, ᱫᱮᱱ ᱟᱪᱪᱷᱟ ᱟᱵᱚ ᱦᱚᱸᱵᱚᱱ ᱞᱮᱜᱟᱭᱟ, ᱢᱚᱡᱽ ᱧᱮᱞᱚᱜᱼᱟ ᱥᱮ ᱵᱟᱝ ᱧᱮᱞᱚᱜᱼᱟ᱾ ᱚᱱᱟᱛᱮ ᱵᱚᱞᱮ ᱱᱤᱡᱮᱨ ᱛᱮᱜᱮ ᱞᱮ ᱡᱩᱛ ᱞᱮᱜᱟᱭᱮᱫᱟ᱾ ᱮᱠᱟᱞ, ᱮᱠᱟᱞ᱾ ᱟᱨ ᱡᱟᱦᱟᱸ ᱫᱚ ᱱᱩᱠᱩ ᱱᱟᱦᱟᱜ ᱡᱟᱦᱟᱸ ᱠᱟᱹᱢᱤ ᱦᱚᱨᱟ ᱠᱟᱱ ᱛᱟᱠᱚᱣᱟ, ᱟᱠᱚᱣᱟᱜ ᱵᱷᱤᱛ ᱥᱟᱡᱟᱣ ᱥᱟᱯᱲᱟᱣ ᱨᱮᱭᱟᱜ ᱟᱨ ᱟᱠᱚᱣᱟᱜ ᱢᱚᱱᱮ ᱚᱱᱛᱚᱨ ᱠᱷᱚᱱᱟᱜ ᱜᱮ ᱡᱟᱦᱟᱸ ᱰᱤᱡᱟᱭᱤᱱ ᱠᱚ ᱩᱰᱩᱠ ᱮᱫᱟ ᱱᱟᱦᱟᱜ, ᱟᱨ ᱱᱚᱣᱟ ᱰᱤᱡᱟᱭᱤᱱ ᱫᱚ ᱱᱟᱦᱟᱜ ᱱᱚᱣᱟ ᱵᱟᱲᱜᱮ ᱱᱟᱠᱷᱟ ᱨᱮᱜᱮ ᱥᱮ ᱠᱩᱞᱦᱤ ᱥᱮᱫ ᱦᱚᱸ? ᱦᱮᱸ, ᱠᱩᱞᱦᱤ ᱥᱮᱫ ᱦᱚᱸ᱾ ᱟᱪᱪᱷᱟ, ᱠᱩᱞᱦᱤ ᱱᱟᱠᱷᱟ ᱦᱚᱸᱯᱮ ᱰᱤᱡᱟᱭᱤᱱ ᱠᱟᱜᱼᱟ? ᱟᱨ ᱮᱸᱰᱮᱠᱷᱟᱱ ᱥᱟᱱᱟᱢ ᱦᱚᱲ ᱛᱟᱺᱜᱤ ᱨᱮᱯᱮ ᱛᱟᱦᱮᱱᱟ ᱱᱟᱦᱟᱜ᱾ ᱟᱨ ᱡᱟᱦᱟᱸ ᱱᱚᱣᱟ ᱫᱚ ᱵᱟᱲᱜᱮ ᱱᱟᱠᱷᱟ ᱠᱟᱱ ᱛᱟᱵᱚᱱᱟ, ᱟᱹᱰᱤ ᱢᱚᱡᱽ ᱠᱚ ᱥᱟᱡᱟᱣ ᱥᱟᱯᱲᱟᱣᱮᱫ ᱠᱟᱱ ᱛᱟᱵᱚᱱᱟ᱾ ᱟᱨ ᱱᱩᱠᱩᱣᱟᱜ ᱢᱮᱱ ᱦᱤᱥᱟᱹᱵ ᱛᱮ ᱱᱟᱦᱟᱜ ᱠᱩᱞᱦᱤ ᱱᱟᱠᱷᱟ ᱦᱚᱸ ᱟᱹᱰᱤ ᱢᱚᱡᱽ ᱠᱚ ᱰᱤᱡᱟᱭᱤᱱ ᱠᱟᱜ ᱛᱟᱵᱚᱱᱟ᱾ ᱮᱸᱰᱮᱠᱷᱟᱱ ᱥᱟᱱᱟᱢ ᱦᱚᱲᱤᱧ ᱧᱮᱞ ᱦᱚᱪᱚ ᱵᱚᱱᱟ ᱠᱩᱞᱦᱤ ᱥᱮᱱ ᱦᱚᱸ᱾ ᱟᱪᱪᱷᱟ, ᱱᱟᱦᱟᱜ ᱱᱚᱰᱮ ᱡᱟᱦᱟᱸ ᱯᱮᱲᱟ ᱱᱟᱦᱟᱜ ᱡᱟᱦᱟᱸ ᱵᱟᱯᱞᱟ ᱠᱟᱹᱢᱤ ᱵᱚᱱ ᱱᱮᱰᱟ ᱜᱚᱴᱟᱣ ᱟᱠᱟᱫ ᱫᱚ ᱱᱟᱦᱟᱜ ᱛᱤᱱᱟᱹᱜ ᱥᱟᱺᱜᱤᱧ ᱠᱷᱚᱱ ᱯᱮᱲᱟ ᱠᱚ ᱥᱚᱦᱚᱨ ᱥᱮᱴᱮᱨ ᱟᱵᱚᱱᱟ? ᱦᱮᱸ, ᱥᱟᱺᱜᱤᱧ ᱫᱚ ᱥᱟᱺᱜᱤᱧ ᱮᱱᱛᱮ ᱨᱟᱢᱜᱟᱲ ᱥᱮᱫ ᱠᱷᱚᱡ ᱵᱚᱞᱮ ᱠᱚ ᱦᱮᱡ ᱟᱵᱚᱱᱟ᱾ ᱟᱪᱪᱷᱟ, ᱨᱟᱢᱜᱟᱲ ᱯᱨᱚᱠᱷᱚᱸᱰ ᱠᱷᱚᱱ᱾ ᱟᱨ ᱥᱟᱱᱟᱢ ᱦᱚᱲ ᱵᱚᱱ ᱧᱮᱞᱮᱫ ᱠᱟᱱ ᱜᱮᱭᱟ, ᱱᱚᱰᱮ ᱫᱚ ᱱᱟᱦᱟᱜ ᱥᱟᱹᱨᱟᱹᱭᱟ ᱯᱨᱚᱠᱷᱚᱸᱰ ᱨᱮ ᱢᱮᱱᱟᱜ ᱵᱚᱱᱟ, ᱡᱟᱦᱟᱸ ᱫᱚᱵᱚᱱ ᱢᱮᱱ ᱠᱮᱭᱟ ᱫᱩᱸᱫᱤᱭᱟᱹ ᱵᱟᱲᱦᱤᱛ ᱠᱚ ᱢᱮᱛᱟᱜ ᱠᱟᱱᱟ ᱱᱟᱦᱟᱜ ᱱᱚᱣᱟ ᱟᱹᱛᱩ ᱫᱚ᱾ ᱟᱨ ᱨᱟᱢᱜᱟᱲ ᱯᱨᱚᱠᱷᱚᱸᱰ ᱠᱷᱚᱱ ᱯᱮᱲᱟ ᱫᱚᱠᱚ ᱥᱚᱦᱚᱨ ᱥᱮᱴᱮᱨ ᱵᱚᱱᱟ᱾ ᱮᱸᱰᱮᱠᱷᱟᱱ ᱥᱟᱱᱟᱢ ᱨᱤᱯᱳᱨᱴ ᱵᱚᱱ ᱦᱟᱛᱟᱣ ᱠᱮᱜᱼᱟ ᱱᱟᱦᱟᱜ, ᱟᱨ ᱱᱚᱝᱠᱟ ᱞᱮᱠᱟᱛᱮ ᱱᱟᱦᱟᱜ ᱱᱩᱠᱩ ᱥᱟᱶ ᱛᱮᱜᱮ ᱵᱚᱱ ᱪᱟᱞᱟᱜᱼᱟ ᱟᱨ ᱠᱩᱞᱦᱤ ᱥᱮᱫ ᱪᱤᱛᱟᱹᱨ ᱵᱚᱱ ᱧᱮᱞᱟ ᱱᱟᱦᱟᱜ᱾ ᱟᱨ ᱱᱚᱣᱟ ᱫᱚ ᱵᱟᱲᱜᱮ ᱥᱮᱭᱟᱜ ᱠᱟᱱ ᱛᱟᱵᱚᱱᱟ, ᱟᱨ ᱠᱟᱹᱢᱤ ᱦᱚᱨᱟ ᱫᱚ ᱟᱹᱣᱨᱤ ᱵᱚᱱᱫᱚᱜ ᱛᱟᱵᱚᱱᱟ, ᱟᱹᱰᱤ ᱢᱚᱡᱽ ᱠᱚ ᱥᱟᱡᱟᱣ ᱥᱟᱯᱲᱟᱣ ᱟᱠᱟᱱ ᱜᱮᱭᱟ᱾ ᱟᱨ ᱱᱚᱰᱮ ᱵᱚᱱ ᱧᱮᱞᱮᱫ ᱠᱤᱱᱟ ᱱᱟᱦᱟᱜ, ᱱᱚᱛᱮ ᱦᱚᱸ ᱯᱮ ᱦᱚᱲ ᱞᱟᱭᱤᱱ ᱛᱮ ᱱᱟᱦᱟᱜ ᱠᱚ ᱞᱟᱜᱟᱣ ᱟᱠᱟᱱ ᱛᱟᱵᱚᱱ ᱜᱮᱭᱟ, ᱟᱨ ᱟᱹᱰᱤ ᱢᱚᱡᱽ ᱠᱚ ᱢᱮᱦᱱᱚᱛᱮᱫ ᱠᱟᱱᱟ᱾ ᱟᱨ ᱱᱚᱣᱟ ᱨᱚᱝ ᱡᱟᱦᱟᱸ ᱵᱚᱱ ᱧᱮᱞᱮᱫᱼᱟ ᱱᱟᱦᱟᱜ, ᱟᱨᱟᱜ ᱟᱜ, ᱦᱟᱹᱨᱭᱟᱹᱲᱟᱜ, ᱥᱟᱱᱟᱢ ᱨᱚᱠᱚᱢ ᱠᱚ ᱡᱩᱴᱟᱹᱣ ᱠᱟᱱᱟ, ᱟᱹᱰᱤ ᱢᱚᱡᱽ ᱢᱮᱦᱱᱚᱛ ᱥᱟᱞᱟᱜ ᱠᱟᱹᱢᱤ ᱪᱟᱞᱟᱜ ᱠᱟᱱᱟ᱾ ᱟᱨ ᱱᱟᱛᱮ ᱦᱚᱸᱵᱚᱱ ᱧᱮᱞᱮᱫ ᱠᱟᱱᱟ ᱱᱟᱦᱟᱜ, ᱪᱷᱟᱴᱠᱟ ᱨᱮ ᱠᱟᱱᱴᱷᱟᱲ ᱫᱟᱨᱮ ᱢᱮᱱᱟᱜᱼᱟ᱾ ᱟᱨ ᱥᱚᱢᱚᱭ ᱟᱹᱣᱨᱤ ᱛᱤᱭᱳᱜᱚᱜ ᱛᱮ ᱵᱤᱞᱤᱜ ᱨᱮᱭᱟᱜ ᱥᱚᱢᱚᱭ ᱫᱚ ᱱᱟᱦᱟᱜ ᱟᱹᱣᱨᱤ ᱛᱟᱵᱚᱱᱟ, ᱱᱮ ᱜᱮ ᱡᱚ ᱵᱟᱲᱟᱣ ᱟᱠᱟᱱ ᱛᱟᱵᱚᱱᱟ᱾ ᱟᱨ ᱱᱚᱣᱟ ᱱᱟᱠᱷᱟ ᱦᱚᱸ, ᱟᱨ ᱛᱮᱦᱮᱧ ᱠᱮᱢᱨᱟ ᱢᱟᱥᱴᱟᱨ ᱱᱚᱛᱮ ᱦᱚᱸ ᱩᱫᱩᱜ ᱠᱚᱛᱟ ᱵᱚᱱ ᱢᱮ, ᱛᱮᱦᱮᱧ ᱛᱤᱱᱟᱹᱜ ᱦᱚᱲ ᱠᱚ ᱱᱚᱰᱮ ᱢᱮᱱᱟᱜ ᱵᱟᱲᱟ ᱠᱚᱛᱟ ᱵᱚᱱᱟ᱾ ᱟᱨ ᱱᱚᱰᱮ ᱵᱚᱱ ᱧᱮᱞᱮᱫ ᱠᱟᱱ ᱜᱮᱭᱟ, ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ, ᱮᱱᱛᱮ ᱠᱷᱟᱱ ᱛᱮᱦᱮᱧ ᱨᱮᱜᱮ ᱱᱩᱱᱟᱹᱜ ᱦᱚᱲ ᱵᱚᱱ ᱥᱟᱸᱜᱮ ᱟᱠᱟᱱ ᱠᱷᱟᱡ ᱛᱚ ᱵᱟᱰᱟᱭ ᱦᱩᱭᱩᱜᱼᱟ ᱵᱟᱯᱞᱟ ᱦᱤᱞᱳᱜ ᱛᱤᱱᱟᱹᱜ ᱦᱚᱲ ᱵᱚᱱ ᱥᱟᱸᱜᱮᱜᱼᱟ ᱢᱮᱱᱛᱮ᱾ ᱮᱸᱰᱮᱠᱷᱟᱱ ᱥᱟᱱᱟᱢ ᱦᱚᱲ ᱢᱟ ᱛᱟᱺᱜᱤ ᱨᱮ ᱛᱟᱦᱮᱱ ᱛᱟᱵᱚᱱ ᱯᱮ, ᱟᱨᱦᱚᱸ ᱱᱚᱝᱠᱟ ᱜᱮ ᱠᱩᱞᱦᱤ ᱥᱮᱫ ᱪᱤᱛᱟᱹᱨᱤᱧ ᱧᱮᱞ ᱦᱚᱪᱚ ᱵᱚᱱᱟ᱾ ᱟᱨ ᱡᱟᱦᱟᱸ ᱵᱚᱱ ᱧᱮᱞᱮᱫ ᱠᱟᱱᱟ ᱱᱟᱦᱟᱜ, ᱱᱤᱛᱚᱝ ᱫᱚ ᱠᱩᱞᱦᱤ ᱱᱟᱠᱷᱟ ᱨᱮ ᱢᱮᱱᱟᱜ ᱵᱚᱱᱟ᱾ ᱟᱨ ᱠᱩᱞᱦᱤ ᱱᱟᱠᱷᱟ ᱨᱮᱭᱟᱜ ᱜᱮ ᱡᱟᱦᱟᱸ ᱫᱚ ᱱᱟᱦᱟᱜ ᱠᱚ ᱥᱟᱡᱟᱣ ᱥᱟᱯᱲᱟᱣ ᱟᱠᱟᱫ ᱛᱟᱵᱚᱱᱟ, ᱱᱚᱣᱟ ᱫᱚ ᱵᱷᱤᱛ ᱠᱟᱱᱟ᱾ ᱟᱨ ᱧᱮᱞᱮᱫ ᱠᱟᱱᱟ ᱵᱚᱱ ᱛᱤᱱᱟᱹᱜ ᱥᱤᱫᱷᱟᱹ ᱵᱷᱤᱛ ᱦᱚᱸ ᱢᱮᱱᱟᱜ ᱛᱟᱵᱚᱱᱟ, ᱟᱨ ᱛᱮᱦᱮᱧ ᱠᱚ ᱥᱟᱡᱟᱣ ᱥᱟᱯᱲᱟᱣ ᱟᱠᱟᱫ ᱛᱟᱵᱚᱱ᱾ ᱟᱨ ᱚᱱᱟ ᱪᱤᱛᱟᱹᱨ ᱜᱮ ᱥᱟᱱᱟᱢ ᱦᱚᱲᱤᱧ ᱩᱫᱩᱜ ᱟᱵᱚᱱ ᱠᱟᱱᱟ᱾ ᱮᱸᱰᱮᱠᱷᱟᱱ ᱫᱮᱞᱟ ᱠᱮᱢᱮᱨᱟ ᱢᱟᱥᱴᱟᱨ, ᱟᱢ ᱦᱚᱸ ᱞᱟᱦᱟ ᱥᱮᱫ ᱛᱟᱲᱟᱢ ᱛᱟᱵᱚᱱ ᱢᱮ᱾ ᱟᱨ ᱱᱚᱜᱼᱚᱭ ᱡᱟᱦᱟᱸ ᱪᱤᱛᱟᱹᱨ ᱵᱚᱱ ᱧᱮᱞᱟ, ᱱᱚᱰᱮ ᱪᱮᱬᱮ ᱠᱚ ᱢᱮᱱᱟᱜ ᱠᱚᱣᱟ ᱱᱟᱦᱟᱜ, ᱟᱨ ᱟᱹᱰᱤ ᱢᱚᱡᱽ ᱠᱚ ᱥᱟᱡᱟᱣ ᱥᱟᱯᱲᱟᱣ ᱟᱠᱟᱫ ᱛᱟᱵᱚᱱᱟ᱾ ᱟᱨ ᱱᱚᱣᱟ ᱯᱤᱸᱰᱟᱹ ᱠᱚᱨᱮ ᱱᱟᱦᱟᱜ ᱡᱟᱦᱟᱸ ᱵᱚᱱ ᱧᱮᱞᱟ, ᱯᱮᱱᱴᱤᱝ ᱠᱚ ᱱᱤᱛ ᱫᱷᱟᱹᱨᱤᱡ ᱫᱚ ᱱᱚᱰᱮ ᱠᱚ ᱵᱟᱹᱜᱤ ᱦᱚᱴᱚ ᱠᱟᱜᱼᱟ ᱱᱟᱦᱟᱜ, ᱚᱠᱟ ᱠᱚ ᱥᱮᱫ ᱠᱚ ᱥᱮᱱ ᱠᱟᱱᱟ, ᱥᱟᱱᱟᱢ ᱦᱚᱲᱤᱧ ᱧᱟᱯᱟᱢ ᱦᱚᱪᱚ ᱵᱚᱱᱟ᱾ ᱟᱨ ᱟᱹᱰᱤ ᱢᱚᱡᱽ ᱥᱟᱡᱟᱣ ᱥᱟᱯᱲᱟᱣ᱾ ᱟᱨ ᱛᱷᱚᱲᱟ ᱥᱟᱢᱱᱮ ᱡᱚᱠᱷᱚᱱ ᱮᱢ ᱩᱫᱩᱜ ᱛᱟᱵᱚᱱᱟ ᱠᱮᱢᱮᱨᱟ ᱢᱟᱥᱴᱟᱨ, ᱟᱨ ᱟᱵᱚᱨᱮᱱ ᱵᱟᱵᱟ ᱦᱟᱲᱟᱢ ᱱᱩᱭ ᱱᱚᱰᱮ ᱫᱩᱲᱩᱵ ᱠᱟᱱ ᱛᱟᱵᱚᱱᱟ, ᱠᱩᱨᱥᱤ ᱨᱮ ᱢᱮᱱᱟᱭᱟ᱾ ᱟᱨ ᱱᱚᱰᱮᱱᱟᱜ ᱠᱟᱹᱢᱤ ᱦᱚᱨᱟ ᱥᱟᱱᱟᱢᱮ ᱧᱮᱞᱮᱫ ᱠᱟᱱᱟ ᱱᱤᱛ ᱠᱷᱚᱱ᱾ ᱟᱨ ᱮᱸᱰᱮᱠᱷᱟᱱ ᱵᱚᱱ ᱜᱟᱞᱢᱟᱨᱟᱣ ᱱᱩᱭ ᱥᱟᱞᱟᱜ ᱦᱚᱸ, ᱮᱸᱰᱮᱠᱷᱟᱱ ᱫᱮᱞᱟ ᱧᱮᱞ ᱦᱚᱪᱚ ᱞᱮᱵᱚᱱ ᱜᱮ᱾ ᱟᱨ ᱟᱹᱰᱤ ᱢᱚᱡᱽ ᱱᱚᱰᱮ ᱦᱚᱸ ᱡᱟᱦᱟᱸ ᱵᱚᱱ ᱧᱮᱞᱮᱫ ᱠᱟᱱᱟ, ᱪᱮᱬᱮ ᱠᱚᱠᱚ ᱵᱮᱱᱟᱣ ᱟᱠᱟᱫ ᱠᱚ ᱛᱟᱵᱚᱱᱟ ᱱᱟᱦᱟᱜ᱾ ᱟᱨ ᱱᱚᱣᱟ ᱱᱟᱠᱷᱟ ᱨᱮᱠᱚ ᱚᱞ ᱠᱟᱫᱟ ᱱᱟᱦᱟᱜ ᱱᱚᱰᱮ, ᱚᱱᱟ ᱯᱮᱱᱴᱤᱝ ᱛᱮᱜᱮ ᱱᱟᱦᱟᱜ ᱠᱚ ᱚᱞ ᱠᱟᱜ ᱛᱟᱵᱚᱱᱟ ᱟᱨ ᱠᱚ ᱵᱮᱱᱟᱣ ᱠᱟᱜᱼᱟ, ᱡᱚᱦᱟᱨ ᱜᱮ ᱥᱟᱱᱟᱢ ᱯᱮᱲᱟ, ᱡᱚᱦᱟᱨ ᱜᱮ ᱥᱟᱱᱟᱢ ᱯᱮᱲᱟ, ᱱᱚᱣᱟ ᱱᱟᱦᱟᱜ ᱠᱚ ᱚᱞ ᱠᱟᱜ ᱛᱟᱵᱚᱱᱟ᱾ ᱟᱨ ᱮᱸᱰᱮᱠᱷᱟᱱ ᱪᱮᱫ ᱪᱮᱫ ᱵᱟᱝ ᱠᱚ ᱱᱟᱦᱟᱜ ᱢᱮᱱᱟᱜᱼᱟ ᱱᱚᱣᱟ ᱵᱷᱤᱛ ᱨᱮ, ᱥᱟᱱᱟᱢᱤᱧ ᱫᱮᱠᱷᱟᱣ ᱵᱚᱱᱟ᱾ ᱮᱸᱰᱮᱠᱷᱟᱱ ᱥᱟᱱᱟᱢ ᱧᱮᱧᱮᱞᱤᱭᱟᱹ ᱠᱚ ᱢᱟ ᱞᱟᱜᱮ ᱯᱮ ᱛᱟᱦᱮᱱᱟ, ᱫᱮᱞᱟᱧ ᱧᱮᱞ ᱦᱚᱪᱚᱭᱮᱫ ᱵᱚᱱᱟ ᱞᱟᱦᱟ ᱥᱮᱫ᱾ ᱟᱨ ᱱᱚᱜᱼᱚ ᱱᱚᱝᱠᱟ ᱠᱚ ᱥᱟᱯᱲᱟᱣ ᱟᱠᱟᱫ ᱛᱟᱵᱚᱱᱟ᱾ ᱟᱨ ᱱᱚᱰᱮ ᱥᱟᱱᱟᱢ ᱧᱮᱧᱮᱞ ᱦᱚᱲ ᱯᱮ ᱵᱟᱲᱟᱭ ᱫᱟᱲᱮᱭᱟᱜ ᱠᱟᱱᱟ ᱛᱤᱱᱟᱹᱜ ᱨᱟᱸᱜᱟᱣ ᱠᱚ ᱢᱮᱦᱱᱚᱛ ᱞᱮᱫ ᱛᱟᱵᱚᱱᱟ, ᱡᱟᱦᱟᱸ ᱫᱚ ᱱᱟᱦᱟᱜ ᱵᱚᱨᱰᱟᱨ ᱠᱚ ᱵᱮᱱᱟᱣ ᱟᱠᱟᱫ ᱛᱟᱵᱚᱱᱟ ᱱᱚᱣᱟ ᱵᱷᱤᱛ ᱨᱮ᱾ ᱟᱨ ᱱᱚᱰᱮ ᱠᱷᱚᱱ ᱠᱚᱭᱚᱜ ᱞᱮᱠᱷᱟᱱ ᱱᱟᱦᱟᱜ ᱠᱚᱢ ᱥᱮ ᱠᱚᱢ ᱱᱚᱣᱟ ᱵᱷᱤᱛ ᱧᱮᱞ ᱛᱮ ᱵᱩᱡᱷᱟᱹᱜᱼᱟ ᱡᱮ ᱛᱤᱱᱟᱹᱜ ᱡᱤᱞᱤᱧ ᱢᱮᱱᱟᱜᱼᱟ ᱢᱮᱱᱛᱮ, ᱟᱨ ᱛᱤᱱᱟᱹᱜ ᱠᱚ ᱢᱮᱦᱱᱚᱛ ᱞᱮᱫ ᱛᱟᱵᱚᱱᱟ ᱢᱮᱱᱛᱮ, ᱟᱨ ᱱᱚᱰᱮ ᱛᱤᱱᱟᱹᱜ ᱫᱤᱱ ᱞᱟᱜᱟᱣ ᱞᱮᱱᱟ ᱥᱚᱢᱚᱭ᱾ ᱟᱫᱚ ᱱᱟᱦᱟᱜ ᱚᱱᱟ ᱢᱩᱪᱟᱹᱫ ᱵᱮᱞᱟ ᱨᱮ ᱥᱟᱱᱟᱢᱤᱧ ᱜᱟᱞᱢᱟᱨᱟᱣ ᱦᱚᱪᱚ ᱵᱚᱱᱟ, ᱟᱨ ᱟᱹᱰᱤ ᱢᱚᱡᱽ ᱠᱚ ᱥᱟᱡᱟᱣ ᱥᱟᱯᱲᱟᱣ ᱟᱠᱟᱫ, ᱚᱱᱟ ᱯᱟᱹᱦᱤᱞᱤᱧ ᱫᱮᱠᱷᱟᱣ ᱟᱵᱚᱱ ᱠᱟᱱᱟ᱾ ᱟᱨ ᱱᱚᱜᱼᱚ ᱱᱚᱝᱠᱟᱛᱮ ᱟᱹᱰᱤ ᱢᱚᱡᱽ ᱜᱮ᱾ ᱟᱨ ᱠᱮᱢᱮᱨᱟ ᱢᱟᱥᱴᱟᱨ, ᱱᱚᱣᱟ ᱱᱟᱠᱷᱟ ᱱᱚᱣᱟ ᱫᱚ ᱠᱩᱞᱦᱤ ᱠᱟᱱᱟ ᱱᱟᱦᱟᱜ, ᱟᱨ ᱡᱟᱦᱟᱸ ᱫᱚ ᱮᱱᱟᱱ ᱨᱤᱧ ᱞᱟᱹᱭ ᱠᱟᱜ ᱵᱚᱱ, ᱱᱚᱣᱟ ᱫᱚ ᱥᱟᱹᱨᱟᱹᱭᱟ ᱯᱨᱚᱠᱷᱚᱸᱰ ᱨᱮᱭᱟᱜ ᱢᱤᱫ ᱫᱩᱸᱫᱤᱭᱟᱹ ᱵᱟᱲᱦᱤᱛ ᱟᱛᱳ ᱠᱚ ᱢᱮᱛᱟᱜ ᱠᱟᱱ ᱛᱟᱵᱚᱱᱟ᱾ ᱟᱨ ᱱᱚᱰᱮ ᱱᱟᱦᱟᱜ ᱵᱟᱯᱞᱟ ᱫᱚ ᱱᱟᱦᱟᱜ ᱱᱚᱣᱟᱴᱟᱜ ᱚᱲᱟᱜ ᱨᱮ, ᱱᱚᱜᱼᱚᱭ ᱵᱚᱱ ᱧᱮᱞᱮᱫ ᱠᱟᱱ ᱡᱟᱦᱟᱸ ᱫᱚᱠᱚ ᱵᱮᱱᱟᱣ ᱟᱠᱟᱫ ᱛᱟᱵᱚᱱ ᱥᱟᱡᱟᱣ ᱥᱟᱯᱲᱟᱣ ᱚᱱᱟ ᱚᱲᱟᱜ ᱨᱮ, ᱟᱨ ᱵᱟᱱᱟᱨ ᱱᱟᱠᱷᱟ ᱜᱮᱠᱚ ᱥᱟᱯᱲᱟᱣᱮᱫ ᱠᱟᱱ ᱛᱟᱵᱚᱱᱟ ᱚᱲᱟᱜ ᱫᱩᱣᱟᱹᱨ ᱫᱚ᱾ ᱟᱨ ᱟᱹᱰᱤ ᱢᱚᱡᱽ᱾ ᱟᱨ ᱚᱱᱠᱟᱛᱮ ᱥᱟᱱᱟᱢ ᱦᱚᱲᱤᱧ ᱧᱮᱞ ᱦᱚᱪᱚᱭᱮᱫ ᱵᱚᱱᱟ, ᱫᱮᱞᱟ ᱞᱟᱦᱟ ᱥᱮᱱ᱾ ᱟᱨ ᱱᱚᱜᱼᱚ ᱱᱚᱝᱠᱟᱛᱮ ᱟᱹᱰᱤ ᱢᱚᱡᱽ ᱥᱟᱡᱟᱣ ᱥᱟᱯᱲᱟᱣ ᱜᱮ ᱢᱮᱱᱟᱜᱼᱟ᱾ ᱱᱚᱜᱼᱚᱭ ᱫᱚ ᱱᱟᱦᱟᱜ ᱱᱚᱣᱟ ᱵᱟᱦᱟ ᱠᱟᱱᱟ᱾ ᱟᱨ ᱱᱚᱣᱟ ᱵᱟᱦᱟ ᱨᱮ ᱚᱱᱠᱟ ᱱᱟᱦᱟᱜ ᱠᱚ ᱵᱮᱱᱟᱣ ᱟᱠᱟᱫ ᱛᱟᱵᱚᱱᱟ, ᱡᱟᱦᱟᱸ ᱫᱚ ᱯᱤᱯᱤᱱᱤᱡ ᱵᱚᱱ ᱢᱮᱱ ᱠᱮᱭᱟ᱾ ᱟᱨ ᱚᱱᱟ ᱵᱟᱦᱟ ᱪᱮᱛᱟᱱ ᱨᱮᱫᱚ ᱱᱟᱦᱟᱜ ᱯᱤᱯᱤᱱᱤᱡ ᱠᱟᱱ ᱛᱟᱵᱚᱱᱟ, ᱩᱱᱤ ᱫᱚ ᱨᱟᱥᱟᱭ ᱧᱩᱭᱮᱫᱼᱟ᱾ ᱚᱱᱠᱟ ᱱᱟᱦᱟᱜ ᱱᱚᱰᱮ ᱪᱤᱛᱟᱹᱨ ᱧᱮᱞᱚᱜᱚᱜ ᱠᱟᱱᱟ᱾ ᱚᱱᱟ ᱵᱟᱦᱟ ᱨᱮᱭᱟᱜ ᱫᱚ ᱩᱱᱤ ᱯᱤᱯᱤᱱᱤᱡ ᱫᱚ ᱚᱱᱟ ᱨᱟᱥᱟᱭ ᱧᱩᱭᱮᱫ ᱠᱟᱱ ᱛᱟᱵᱚᱱᱟ, ᱱᱚᱝᱠᱟ ᱠᱚ ᱵᱮᱱᱟᱣ ᱟᱠᱟᱫ ᱛᱟᱵᱚᱱᱟ᱾ ᱮᱸᱰᱮᱠᱷᱟᱱ ᱟᱨᱦᱚᱸ ᱫᱮᱞᱟ ᱞᱟᱦᱟ ᱥᱮᱱ ᱪᱮᱫ ᱪᱮᱫ ᱠᱚ ᱢᱮᱱᱟᱜᱼᱟ᱾ ᱟᱨ ᱱᱚᱜᱼᱚᱭ ᱱᱚᱰᱮ ᱧᱮᱞᱚᱜᱚᱜ ᱠᱟᱱᱟ ᱟᱨᱦᱚᱸ ᱱᱚᱝᱠᱟ ᱜᱮ, ᱱᱚᱰᱮ ᱫᱚ ᱱᱟᱦᱟᱜ ᱪᱮᱬᱮ ᱠᱟᱱ ᱛᱟᱵᱚᱱᱟᱭ᱾ ᱟᱨ ᱚᱸᱰᱮ ᱫᱟᱨᱮ ᱠᱚ ᱱᱟᱦᱟᱜ ᱢᱮᱱᱟᱜᱼᱟ, ᱟᱨ ᱪᱮᱫ ᱵᱟᱝ ᱦᱟᱸᱜ ᱪᱮᱫ ᱠᱚ ᱫᱟᱨᱮ ᱠᱟᱱᱟ ᱱᱟᱦᱟᱜ ᱩᱱᱟᱹᱜ ᱫᱚ ᱵᱟᱹᱧ ᱴᱷᱤᱠᱟᱹᱱ ᱮᱫᱟ᱾ ᱮᱱᱛᱮ ᱨᱮᱦᱚᱸ ᱚᱸᱰᱮ ᱵᱟᱦᱟ ᱫᱟᱨᱮ ᱞᱮᱠᱟᱜᱮ ᱧᱮᱞᱚᱜ ᱠᱟᱱᱟ᱾ ᱟᱨ ᱚᱸᱰᱮ ᱜᱮ ᱱᱟᱦᱟᱜ ᱪᱮᱬᱮ ᱡᱟᱦᱟᱸ ᱢᱮᱱᱟᱭ ᱛᱟᱵᱚᱱ ᱫᱚ, ᱩᱱᱤ ᱫᱚ ᱚᱱᱟ ᱰᱟᱹᱨ ᱨᱮᱜᱮ ᱟᱵ ᱟᱠᱟᱱ ᱛᱟᱵᱚᱱᱟ᱾ ᱟᱨ ᱟᱹᱰᱤ ᱢᱚᱡᱽ ᱧᱮᱞ ᱡᱚᱝ ᱨᱮᱦᱚᱸ ᱟᱹᱰᱤ ᱱᱟᱯᱟᱭ ᱧᱮᱞᱚᱜ ᱠᱟᱱᱟ᱾ ᱟᱨ ᱡᱟᱦᱟᱸ ᱱᱚᱣᱟ ᱵᱚᱨᱰᱟᱨ ᱵᱚᱱ ᱧᱮᱞ ᱠᱮᱫᱟ ᱵᱟᱝ ᱵᱟᱦᱟ ᱨᱮᱭᱟᱜ, ᱟᱹᱰᱤ ᱪᱮᱨᱦᱟ ᱫᱷᱟᱨᱟ ᱜᱮ ᱧᱮᱞᱚᱜ ᱠᱟᱱᱟ ᱟᱨ ᱟᱹᱰᱤ ᱡᱤᱞᱤᱧ᱾ ᱟᱨ ᱚᱱᱠᱟᱛᱮ ᱱᱤᱛ ᱫᱷᱟᱹᱨᱤᱡ ᱦᱚᱸ ᱱᱚᱣᱟ ᱵᱷᱤᱛ ᱫᱚ ᱵᱟᱝ ᱢᱩᱪᱟᱹᱫ ᱠᱟᱱ ᱛᱟᱵᱚᱱᱟ᱾ ᱟᱨ ᱧᱮᱞᱮᱫ ᱠᱟᱱᱟ ᱵᱚᱱ ᱵᱟᱱᱟᱨ ᱱᱟᱠᱷᱟ ᱛᱮ ᱡᱟᱦᱟᱸ ᱵᱷᱤᱛ ᱢᱮᱱᱟᱜᱼᱟ ᱱᱟᱦᱟᱜ ᱡᱤᱞᱤᱧ ᱛᱮ ᱢᱮᱱᱟᱜᱼᱟ᱾ ᱟᱨ ᱱᱤᱛ ᱫᱷᱟᱹᱨᱤᱡ ᱫᱚ ᱟᱹᱣᱨᱤ ᱵᱚᱱ ᱫᱟᱬᱟ ᱢᱩᱪᱟᱹᱫᱟ, ᱛᱚ ᱢᱟᱱᱟ ᱦᱩᱭᱩᱜᱼᱟ ᱱᱚᱣᱟ ᱵᱷᱤᱛ ᱛᱤᱱ ᱢᱟᱨᱟᱝ ᱛᱮ ᱢᱮᱱᱟᱜᱼᱟ᱾ ᱮᱸᱰᱮᱠᱷᱟᱱ ᱥᱟᱱᱟᱢ ᱦᱚᱲ ᱢᱩᱪᱟᱹᱫ ᱫᱷᱟᱹᱨᱤᱡ ᱛᱟᱦᱮᱱ ᱯᱮ, ᱥᱟᱱᱟᱢ ᱦᱚᱲᱤᱧ ᱵᱟᱲᱟᱭ ᱦᱚᱪᱚ ᱵᱚᱱᱟ᱾ ᱟᱨ ᱫᱮᱞᱟ ᱱᱚᱝᱠᱟᱛᱮ, ᱟᱨ ᱱᱚᱰᱮ ᱫᱚ ᱱᱟᱦᱟᱜ ᱱᱩᱭ, ᱩᱱᱟᱹᱜ ᱫᱚ ᱱᱟᱦᱟᱜ ᱵᱟᱵᱚᱱ ᱧᱮᱞ ᱴᱷᱤᱠᱟᱹᱭᱮᱫᱮᱭᱟ, ᱮᱱᱛᱮ ᱨᱮᱦᱚᱸ ᱵᱚᱱ ᱧᱮᱞ ᱫᱟᱲᱮᱭᱟᱭ ᱠᱟᱱᱟ ᱡᱮ ᱢᱟᱨᱟᱜ ᱞᱮᱠᱟᱭ ᱧᱮᱞᱚᱜ ᱠᱟᱱ ᱛᱟᱵᱚᱱᱟ᱾ ᱟᱨ ᱱᱚᱰᱮ ᱱᱩᱭ ᱢᱟᱨᱟᱜ ᱫᱚ ᱱᱟᱦᱟᱜ ᱡᱟᱦᱟᱸ ᱮᱱᱮᱡᱚᱜ ᱞᱮᱠᱟᱭ ᱧᱮᱞᱚᱜ ᱠᱟᱱ ᱛᱟᱵᱚᱱᱟ᱾ ᱟᱨ ᱱᱚᱝᱠᱟ ᱠᱚ ᱵᱮᱱᱟᱣ ᱠᱟᱫᱮᱭᱟ, ᱡᱟᱦᱟᱸ ᱫᱚ ᱱᱟᱦᱟᱜ ᱚᱱᱟ ᱞᱟᱹᱜᱤᱫ ᱜᱮ ᱱᱚᱰᱮ ᱠᱟᱹᱢᱤ ᱦᱚᱨᱟ ᱱᱟᱦᱟᱜ, ᱡᱟᱦᱟᱸ ᱫᱚ ᱮᱱᱮᱡ ᱥᱮᱨᱮᱧ ᱱᱟᱦᱟᱜ, ᱡᱟᱦᱟᱸ ᱵᱟᱯᱞᱟ ᱜᱮ ᱱᱟᱦᱟᱜ ᱴᱷᱟᱹᱣᱠᱟᱹᱣ ᱠᱟᱱ ᱛᱟᱵᱚᱱᱟ᱾ ᱟᱫᱚ ᱚᱱᱟ ᱞᱮᱠᱟ ᱛᱮᱵᱚᱱ ᱢᱮᱱ ᱠᱮᱭᱟ, ᱱᱩᱭ ᱢᱟᱨᱟᱜ ᱦᱚᱸ ᱵᱟᱝ ᱫᱚ ᱨᱟᱹᱥᱠᱟᱹ, ᱚᱱᱟ ᱦᱩᱫᱤᱥ ᱠᱟᱛᱮ ᱠᱚ ᱵᱮᱱᱟᱣ ᱠᱟᱫᱮ ᱛᱟᱵᱚᱱᱟ, ᱵᱟᱝᱢᱟ ᱱᱩᱭ ᱫᱚᱭ ᱮᱱᱮᱡ ᱠᱟᱱᱟ᱾ ᱟᱫᱚ ᱮᱸᱰᱮᱠᱷᱟᱱ ᱱᱚᱜᱼᱚᱭ ᱱᱟᱦᱟᱜ ᱫᱩᱣᱟᱹᱨ ᱫᱚ, ᱟᱨ ᱮᱛᱚᱦᱚᱵ ᱨᱮ ᱡᱟᱦᱟᱸ ᱵᱚᱱ ᱦᱮᱡ ᱞᱮᱱᱟ, ᱱᱚᱣᱟ ᱫᱩᱣᱟᱹᱨ ᱛᱮᱜᱮ ᱵᱚᱱ ᱵᱚᱞᱚ ᱞᱮᱱᱟ᱾ ᱟᱨ ᱮᱸᱰᱮᱠᱷᱟᱱ ᱫᱮᱞᱟ ᱞᱟᱦᱟ ᱥᱮᱱ, ᱪᱤᱛᱟᱹᱨ ᱟᱨᱦᱚᱸ ᱱᱚᱝᱠᱟ ᱜᱮ ᱢᱮᱱᱟᱜᱼᱟ ᱵᱷᱤᱛ ᱨᱮ᱾ ᱟᱹᱰᱤ ᱢᱚᱡᱽ ᱱᱚᱰᱮ ᱵᱟᱦᱟ ᱠᱚ ᱢᱮᱱᱟᱜ ᱜᱮᱭᱟ᱾ ᱟᱨ ᱱᱚᱰᱮ ᱦᱚᱸ, ᱟᱨ ᱱᱚᱰᱮ ᱦᱚᱸ, ᱟᱨ ᱱᱚᱣᱟ ᱵᱷᱤᱛ ᱨᱮ ᱵᱩᱡᱷᱟᱹᱣ ᱦᱩᱭᱩᱜᱼᱟ ᱡᱮ ᱛᱤᱱᱟᱹᱜ ᱠᱚ ᱢᱮᱦᱱᱚᱛ ᱠᱟᱜ ᱛᱟᱵᱚᱱᱟ ᱱᱚᱰᱮᱱ ᱠᱚ ᱠᱩᱲᱤ ᱠᱚᱲᱟ᱾ ᱟᱨ ᱵᱩᱡᱷᱟᱹᱣ ᱦᱩᱭᱩᱜᱼᱟ ᱡᱮ ᱱᱩᱱᱟᱹᱜ ᱡᱤᱞᱤᱧ ᱢᱟᱨᱟᱝ ᱵᱷᱤᱛ ᱨᱮ ᱟᱹᱰᱤ ᱢᱚᱡᱽ ᱠᱚ ᱥᱟᱡᱟᱣ ᱥᱟᱯᱲᱟᱣ ᱟᱠᱟᱫ ᱛᱟᱵᱚᱱᱟ ᱧᱮᱞ ᱡᱚᱝ ᱨᱮ᱾ ᱟᱨ ᱱᱚᱜᱼᱚᱭ ᱯᱮᱦᱞᱤ ᱵᱟᱨ ᱱᱚᱰᱮ ᱥᱟᱹᱨᱟᱹᱭᱠᱮᱞᱟ ᱯᱨᱚᱠᱷᱚᱸᱰ ᱨᱮᱭᱟᱜ ᱡᱟᱦᱟᱸ ᱫᱚ ᱫᱩᱸᱫᱤᱭᱟᱹ ᱵᱟᱲᱦᱤᱛ ᱟᱛᱳ ᱨᱮ ᱱᱚᱜᱼᱚᱭ ᱯᱮᱦᱞᱤ ᱵᱟᱨ ᱵᱚᱱ ᱧᱮᱞᱮᱫ ᱠᱟᱱᱟ ᱡᱮ ᱵᱚᱞᱮ ᱱᱚᱰᱮ ᱛᱮᱦᱮᱧ ᱵᱟᱯᱞᱟ ᱠᱟᱹᱢᱤ ᱦᱚᱨᱟ ᱨᱮ ᱟᱹᱰᱤ ᱟᱸᱴ ᱠᱚ ᱢᱮᱦᱱᱚᱛ ᱠᱟᱜ ᱛᱟᱵᱚᱱᱟ ᱱᱚᱰᱮᱱ ᱠᱚ ᱠᱩᱲᱤ ᱠᱚᱲᱟ, ᱟᱨ ᱟᱹᱰᱤ ᱢᱚᱡᱽ ᱠᱚ ᱥᱟᱡᱟᱣ ᱥᱟᱯᱲᱟᱣ ᱠᱟᱜ ᱛᱟᱵᱚᱱᱟ᱾ ᱟᱨ ᱡᱟᱦᱟᱸᱭ ᱠᱟᱱᱟ ᱠᱚ ᱱᱟᱦᱟᱜ ᱱᱚᱣᱟ ᱨᱮᱱ ᱥᱟᱡᱟᱣ ᱥᱟᱯᱲᱟᱣ ᱠᱚ, ᱩᱱᱠᱩ ᱠᱚ ᱥᱟᱶ ᱤᱧ ᱜᱟᱞᱢᱟᱨᱟᱣ ᱦᱚᱪᱚ ᱵᱚᱱᱟ᱾ ᱥᱟᱱᱟᱢ ᱦᱚᱲ ᱫᱚ ᱵᱷᱤᱰᱤᱭᱳ ᱨᱮ ᱞᱟᱜᱮ ᱯᱮ ᱛᱟᱦᱮᱱᱟ᱾ ᱮᱱᱛᱮ ᱠᱷᱟᱱ ᱞᱟᱦᱟ ᱥᱮᱱ ᱫᱮᱞᱟ ᱵᱚᱱ ᱧᱮᱞ ᱞᱮᱜᱮ᱾ ᱟᱨ ᱡᱟᱦᱟᱸ ᱫᱚ ᱱᱟᱦᱟᱜ ᱵᱷᱤᱛ ᱠᱚᱫᱚ ᱟᱹᱰᱤ ᱪᱮᱨᱦᱟ ᱫᱷᱟᱨᱟ ᱵᱚᱱ ᱧᱮᱞ ᱠᱮᱫ ᱜᱮᱭᱟ᱾ ᱮᱱᱛᱮ ᱠᱷᱟᱱ ᱚᱸᱰᱮ ᱛᱤᱱᱟᱹᱜ ᱠᱚ ᱥᱟᱡᱟᱣ ᱥᱟᱯᱲᱟᱣ ᱟᱠᱟᱫ ᱛᱟᱵᱚᱱ ᱛᱟᱦᱮᱱᱚᱜᱼᱟ᱾ ᱟᱨ ᱱᱚᱰᱮ ᱫᱚ ᱱᱟᱦᱟᱜ ᱡᱟᱦᱟᱸ ᱫᱚᱵᱚᱱ ᱢᱮᱱ ᱠᱮᱭᱟ ᱱᱚᱣᱟ ᱟᱛᱳ ᱛᱟᱞᱟ ᱨᱮᱭᱟᱜ ᱡᱟᱦᱟᱸ ᱫᱚ ᱢᱟᱹᱡᱷᱤ ᱛᱷᱟᱱ ᱵᱚᱱ ᱢᱮᱱᱟ, ᱟᱵᱚ ᱦᱚᱲ ᱦᱚᱯᱚᱱᱟᱜ ᱢᱤᱫᱴᱟᱝ ᱢᱟᱹᱡᱷᱤ ᱛᱷᱟᱱ, ᱟᱫᱚ ᱚᱱᱟ ᱢᱟᱹᱡᱷᱤ ᱛᱷᱟᱱ ᱠᱟᱱ ᱛᱟᱵᱚᱱ ᱜᱮᱭᱟ᱾ ᱟᱨ ᱱᱚᱜᱼᱚᱭ ᱵᱚᱱ ᱧᱮᱞᱮᱫ ᱠᱟᱱᱟ ᱱᱟᱦᱟᱜ, ᱱᱚᱣᱟ ᱫᱚ ᱢᱟᱫ ᱨᱮᱭᱟᱜ ᱠᱚ ᱵᱮᱱᱟᱣ ᱟᱠᱟᱫ ᱛᱟᱵᱚᱱᱟ᱾ ᱟᱨ ᱟᱹᱰᱤ ᱢᱚᱡᱽ ᱱᱟᱦᱟᱜ ᱠᱚ ᱯᱮᱱᱴᱤᱝ ᱫᱷᱟᱨᱟᱣ ᱠᱟᱫᱟ, ᱟᱨ ᱪᱮᱨᱦᱟ ᱫᱷᱟᱨᱟ ᱜᱮ ᱧᱮᱞᱚᱜ ᱠᱟᱱᱟ᱾ ᱟᱨ ᱚᱱᱠᱟᱛᱮ ᱵᱮᱲᱦᱟᱭ ᱛᱮᱜᱮ ᱱᱟᱦᱟᱜ ᱱᱚᱣᱟ ᱫᱚᱠᱚ ᱜᱷᱮᱨᱟᱣ ᱟᱹᱪᱩᱨ ᱠᱟᱜ ᱛᱟᱵᱚᱱᱟ᱾ ᱟᱨ ᱮᱸᱰᱮᱠᱷᱟᱱ ᱱᱚᱜᱼᱚᱭ ᱫᱚ ᱱᱟᱦᱟᱜ ᱱᱚᱣᱟ ᱫᱚ ᱫᱩᱣᱟᱹᱨ ᱠᱟᱱ ᱛᱟᱵᱚᱱᱟ, ᱱᱚᱣᱟ ᱫᱚ ᱢᱟᱹᱡᱷᱤ ᱛᱷᱟᱱ ᱠᱟᱱ ᱛᱟᱵᱚᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱢᱟᱹᱡᱷᱤ ᱛᱷᱟᱱ ᱨᱮᱭᱟᱜ ᱪᱤᱛᱟᱹᱨ᱾ ᱟᱨ ᱱᱚᱜᱼᱚ ᱱᱚᱝᱠᱟ ᱢᱮᱱᱟᱜ ᱛᱟᱵᱚᱱᱟ ᱱᱟᱦᱟᱜ, ᱪᱚᱴ ᱫᱚ ᱠᱩᱴᱩ ᱜᱮ ᱛᱟᱵᱚᱱᱟ, ᱟᱹᱣᱨᱤ ᱠᱚ ᱩᱢᱩᱞ ᱛᱟᱵᱚᱱᱟ᱾ ᱮᱱᱛᱮ ᱠᱷᱟᱱ ᱫᱚ ᱱᱟᱦᱟᱜ ᱵᱮᱲᱦᱟᱭ ᱛᱮᱫᱚ ᱠᱚ ᱮᱥᱮᱫ ᱟᱠᱟᱫ ᱛᱟᱵᱚᱱ ᱜᱮᱭᱟ᱾ ᱟᱨ ᱱᱚᱣᱟ ᱫᱚ ᱱᱟᱦᱟᱜ ᱫᱩᱸᱫᱤᱭᱟᱹ ᱵᱟᱲᱦᱤᱛ ᱨᱮᱭᱟᱜ ᱢᱟᱹᱡᱷᱤ ᱛᱷᱟᱱ ᱠᱟᱱ ᱛᱟᱵᱚᱱᱟ᱾